ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱩᱠᱤᱱ ᱵᱟᱨᱭᱟ ᱜᱚᱢᱠᱮ ᱵᱚᱱ ᱧᱮᱞ ᱧᱟᱢᱮᱫ ᱠᱤᱱᱟ, ᱱᱩᱠᱤᱱ ᱫᱚ ᱯᱩᱨᱵᱚ ᱵᱚᱨᱫᱷᱚᱢᱟᱱ ᱨᱮᱱᱟᱜ ᱟᱣᱩᱥ ᱜᱨᱟᱢ ᱮᱨᱤᱭᱟ ᱠᱷᱚᱱᱟᱜ ᱥᱮ ᱟᱣᱩᱥ ᱜᱨᱟᱢ ᱮᱞᱟᱠᱟ ᱠᱷᱚᱱᱟᱜ ᱠᱤᱱ ᱡᱚᱭᱮᱱ ᱟᱠᱟᱫᱼᱟ᱾ ᱟᱫᱚ ᱱᱩᱠᱤᱱ ᱪᱮᱫ ᱜᱮ ᱵᱟᱝ ᱦᱟᱸᱜ ᱠᱤᱱ ᱠᱟᱹᱨᱫᱷᱟᱹᱱᱤᱭᱮᱫ ᱟᱨ ᱪᱮᱫ ᱠᱚᱠᱤᱱ ᱪᱮᱠᱟᱭᱮᱫᱼᱟ, ᱱᱚᱣᱟ ᱠᱚ ᱤᱫᱤ ᱠᱟᱛᱮ ᱵᱚᱱ ᱜᱟᱞᱢᱟᱨᱟᱣᱟ ᱟᱨ ᱚᱱᱟ ᱥᱟᱶ ᱥᱟᱶᱛᱮ ᱩᱱᱠᱤᱱᱟᱜ ᱩᱯᱨᱩᱢ ᱦᱚᱸᱵᱚᱱ ᱟᱸᱡᱚᱢᱟ᱾ ᱜᱚᱢᱠᱮ, ᱢᱤᱫ ᱢᱤᱫ ᱛᱮ ᱢᱟ ᱟᱵᱮᱱᱟᱜ ᱩᱯᱨᱩᱢ ᱞᱟᱹᱭ ᱵᱮᱱ᱾ ᱦᱮᱸ, ᱡᱚᱦᱟᱨ ᱜᱮ᱾ ᱤᱧ ᱥᱩᱵᱷᱟᱥ ᱥᱚᱨᱮᱱ, ᱯᱚᱱᱰᱤᱛ ᱨᱚᱜᱷᱩᱱᱟᱛᱷ ᱢᱩᱨᱢᱩ ᱥᱴᱟᱰᱤ ᱥᱮᱱᱴᱟᱨ ᱨᱮᱱ ᱜᱮ ᱢᱤᱫᱴᱮᱱ ᱢᱮᱛᱷ ᱟᱨ ᱨᱤᱡᱤᱱᱤᱝ ᱟᱨ ᱠᱟᱨᱮᱱᱴ ᱮᱯᱷᱮᱭᱟᱨ ᱨᱮᱱ ᱥᱤᱠᱠᱷᱚᱠ ᱦᱤᱥᱟᱹᱵ ᱛᱮ᱾ ᱡᱚᱦᱟᱨ ᱡᱚᱛᱚ ᱠᱚᱜᱮ᱾ ᱚᱱᱟ ᱛᱟᱭᱱᱚᱢ ᱜᱚᱢᱠᱮ? ᱤᱧ ᱫᱚ ᱢᱳᱦᱚᱱ ᱦᱮᱢᱵᱨᱚᱢ, ᱤᱧ ᱫᱚ ᱵᱮᱞᱟᱲᱤ ᱥᱤᱫᱩ ᱠᱟᱹᱱᱦᱩ ᱯᱷᱩᱴᱵᱚᱞ ᱠᱳᱪᱤᱝ ᱥᱮᱱᱴᱟᱨ ᱨᱮᱱ ᱥᱚᱵᱷᱟᱯᱚᱛᱤ ᱵᱟ ᱠᱳᱪ ᱦᱚᱸ ᱠᱟᱹᱱᱟᱹᱧ, ᱤᱧ ᱜᱤᱧ ᱞᱟᱜᱟᱭᱟ᱾ ᱟᱨ ᱚᱱᱟ ᱥᱚᱸᱜᱮ ᱛᱮ ᱟᱨᱚ ᱜᱚᱢᱠᱮ ᱠᱚ ᱦᱮᱱᱟᱜ ᱠᱚᱣᱟ, ᱵᱚᱰᱤ ᱨᱮᱱ ᱢᱮᱢᱵᱟᱨ ᱦᱮᱱᱟᱜ ᱠᱚᱣᱟ, ᱟᱨ ᱤᱧ ᱜᱮ ᱱᱚᱣᱟ ᱠᱳᱪ ᱫᱚ ᱪᱟᱞᱟᱣᱟ ᱟᱯᱟᱛᱚᱛᱚ ᱱᱤᱛ ᱫᱷᱟᱹᱵᱤᱡ᱾ ᱡᱚᱦᱟᱨ᱾ ᱡᱚᱦᱟᱨ, ᱡᱚᱦᱟᱨ᱾ ᱜᱚᱢᱠᱮ, ᱱᱩᱠᱤᱱ ᱜᱚᱢᱠᱮ ᱦᱟᱸᱜ, ᱢᱤᱫ ᱦᱚᱲ ᱫᱚ ᱦᱟᱸᱜ ᱥᱴᱟᱰᱤ ᱥᱮᱱᱴᱟᱨ, ᱡᱟᱦᱟᱸ ᱫᱚ ᱟᱵᱚ ᱚᱞᱚᱜ ᱯᱟᱲᱦᱟᱜ ᱟᱨ ᱡᱟᱛᱮ ᱞᱟᱯᱷᱟᱝ ᱨᱮ ᱟᱵᱚ ᱡᱟᱦᱟᱸ ᱵᱚᱱ ᱩᱭᱦᱟᱹᱨ ᱵᱷᱟᱹᱵᱤᱛ ᱠᱟᱜᱼᱟ ᱡᱮ ᱪᱟᱹᱠᱨᱤ ᱵᱟᱹᱠᱨᱤ, ᱚᱱᱟ ᱪᱟᱹᱠᱨᱤ ᱨᱮᱱᱟᱜ ᱠᱳᱪᱤᱝ ᱮ ᱮᱢᱟ ᱠᱚᱣᱟ, ᱟᱨ ᱢᱤᱫ ᱦᱚᱲ ᱫᱚ ᱯᱷᱩᱴᱵᱚᱞ ᱨᱮᱱᱟᱜ ᱠᱳᱪᱤᱝ ᱮ ᱮᱢᱟ ᱠᱚᱣᱟ᱾ ᱥᱮ ᱪᱮᱫ ᱜᱚᱢᱠᱮ? ᱦᱮᱸ, ᱦᱮᱸ᱾ ᱜᱚᱢᱠᱮ, ᱚᱠᱟ ᱞᱮᱠᱟ ᱨᱮ ᱦᱟᱸᱜ ᱮᱢ ᱩᱭᱦᱟᱹᱨ ᱵᱷᱟᱵᱽᱱᱟ ᱠᱮᱫ ᱛᱟᱵᱚᱱᱟ? ᱥᱚᱨᱮᱱ ᱜᱚᱢᱠᱮ, ᱞᱟᱹᱭ ᱛᱟᱵᱚᱱ ᱢᱮ, ᱱᱚᱜᱼᱚᱭ ᱡᱮ ᱜᱤᱫᱽᱨᱟᱹ ᱠᱚ ᱥᱮ ᱛᱤᱱ ᱫᱤᱱ ᱢᱟᱲᱟᱝ ᱠᱷᱚᱱ ᱟᱢᱮᱢ ᱮᱦᱚᱵ ᱟᱠᱟᱫ ᱛᱟᱵᱚᱱᱟ ᱠᱳᱪᱤᱝ, ᱛᱤᱱ ᱫᱤᱱ ᱠᱷᱚᱱᱮᱢ ᱮᱦᱚᱵ, ᱚᱠᱟᱨᱮ ᱟᱨᱮᱢ ᱠᱳᱪᱤᱝ ᱮᱫ ᱠᱚᱣᱟ? ᱮᱦᱚᱵ ᱫᱚ ᱦᱟᱸᱜ ᱢᱤᱫ ᱵᱚᱪᱷᱚᱨ ᱞᱟᱦᱟ ᱠᱷᱚᱡ ᱜᱮ, ᱯᱳᱭᱞᱳ ᱠᱷᱚᱡ ᱜᱮ ᱮᱦᱚᱵ ᱦᱩᱭ ᱠᱟᱱᱟ᱾ ᱟᱨ ᱯᱟᱲᱦᱟᱣ ᱫᱚ ᱦᱟᱸᱜ ᱱᱤᱛ ᱫᱚ ᱤᱧᱟᱹᱜ ᱚᱲᱟᱜ ᱨᱮᱜᱮ ᱯᱟᱲᱦᱟᱣ ᱦᱩᱭᱩᱜ ᱠᱟᱱᱟ, ᱯᱤᱸᱰᱟᱹ ᱢᱟᱨᱟᱝ ᱠᱷᱚᱡ ᱢᱮᱱᱟᱜᱼᱟ, ᱚᱸᱰᱮ ᱜᱮ ᱯᱟᱲᱦᱟᱣ ᱦᱩᱭᱩᱜ ᱠᱟᱱᱟ᱾ 10-12 ᱡᱚᱱᱟ ᱜᱟᱱ ᱠᱚ ᱦᱤᱡᱩᱜ ᱠᱟᱱᱟ ᱯᱷᱤᱡᱤᱠᱮᱞ ᱵᱷᱟᱵᱮ, ᱚᱱᱞᱟᱭᱤᱱ ᱵᱷᱟᱵᱮ ᱫᱚ ᱟᱹᱣᱨᱤ ᱮᱦᱚᱵᱚᱜᱼᱟ᱾ ᱟᱫᱚ ᱱᱤᱛᱚᱜ ᱫᱚ ᱢᱩᱞᱚᱛᱚ ᱵᱷᱟᱵᱮ ᱦᱤᱱᱫᱤ ᱟᱨ ᱤᱝᱞᱤᱥ ᱟᱨ ᱵᱟᱝᱞᱟ ᱞᱮᱝᱜᱩᱭᱮᱡᱽ ᱛᱮᱜᱮ ᱪᱟᱞᱟᱜ ᱠᱟᱱᱟ, ᱟᱨ ᱦᱤᱱᱫᱤ ᱤᱝᱞᱤᱥ ᱜᱮ ᱢᱮᱱᱰᱮᱴᱚᱨᱤ ᱫᱚ᱾ ᱟᱨ ᱚᱱᱟ ᱱᱟᱦᱟᱜ ᱠᱚ ᱵᱟᱹᱵᱩ ᱠᱚ ᱥᱮ ᱢᱟᱹᱭ ᱠᱚ ᱵᱟᱠᱚ ᱵᱩᱡᱷᱟᱹᱣ ᱮᱫᱟ, ᱩᱱᱠᱩ ᱫᱚ ᱦᱟᱸᱜ ᱵᱟᱝᱞᱟ ᱛᱮᱦᱚᱸ ᱞᱟᱹᱭ ᱥᱮ ᱚᱞ ᱠᱟᱛᱮ ᱦᱚᱸ ᱵᱩᱡᱷᱟᱹᱣ ᱠᱚ ᱠᱟᱱᱟ ᱦᱳᱣᱟᱭᱤᱴ ᱵᱳᱨᱰ ᱛᱟᱞᱟᱛᱮ᱾ ᱟᱨ ᱱᱤᱛ ᱦᱟᱹᱵᱤᱡ ᱫᱚ ᱢᱤᱫ ᱵᱚᱪᱷᱚᱨ ᱜᱟᱱ ᱦᱟᱸᱜ ᱪᱟᱞᱟᱣ ᱨᱟᱱᱤᱝ ᱠᱟᱱᱟ᱾ ᱟᱪᱪᱷᱟ, ᱯᱷᱨᱤ ᱯᱷᱨᱤ ᱛᱮᱢ ᱠᱳᱪᱤᱝ ᱮᱫ ᱠᱚᱣᱟ ᱥᱮ ᱠᱳᱪᱤᱝ ᱨᱮᱱᱟᱜ ᱡᱟᱦᱟᱸ ᱯᱷᱤ ᱠᱚ, ᱱᱚᱣᱟ ᱠᱚᱢ ᱫᱷᱟᱨᱡᱚ ᱟᱠᱟᱫᱟ? ᱯᱷᱤ ᱫᱚ ᱯᱟᱹᱦᱤᱞ ᱢᱤᱫ ᱵᱚᱪᱷᱚᱨ ᱫᱚ ᱦᱟᱸᱜ ᱵᱟᱝ ᱛᱟᱦᱮᱸ ᱠᱟᱱᱟ, ᱯᱷᱤ ᱫᱚ ᱵᱟᱝ ᱫᱚᱦᱚ ᱦᱩᱭ ᱞᱮᱱᱟ᱾ ᱟᱫᱚ ᱱᱤᱛᱚᱜ ᱫᱚ ᱦᱟᱸᱜ ᱛᱷᱚᱲᱟ ᱟᱨᱦᱚᱸ ᱢᱚᱰᱟᱨᱮᱴ ᱞᱟᱹᱜᱤᱫ ᱛᱮ ᱥᱮ ᱡᱟᱦᱟᱸ ᱠᱚ ᱯᱩᱛᱷᱤ ᱠᱚ ᱥᱟᱠᱟᱢ ᱠᱚ ᱦᱟᱛᱟᱣ ᱞᱟᱹᱜᱤᱫ ᱛᱮᱦᱚᱸ ᱟᱨ ᱛᱷᱚᱲᱟ ᱯᱷᱤ ᱫᱷᱟᱨᱡᱚ ᱦᱩᱭ ᱟᱠᱟᱱᱟ᱾ ᱟᱨ ᱢᱚᱱᱛᱷᱞᱤ ᱚᱱᱠᱟ 200 ᱴᱟᱠᱟ ᱠᱟᱛᱮ ᱫᱚᱦᱚ ᱦᱩᱭ ᱟᱠᱟᱱᱟ, ᱡᱟᱛᱮ ᱟᱨ ᱯᱷᱨᱤ ᱫᱚᱦᱚ ᱞᱮᱠᱷᱟᱱ ᱧᱮᱞᱚᱜᱚᱜ ᱠᱟᱱᱟ ᱜᱤᱫᱽᱨᱟᱹ ᱠᱚᱣᱟᱜ ᱡᱟᱦᱟᱸ ᱜᱩᱨᱩᱛᱛᱚ ᱢᱟᱱᱚᱥᱤᱠᱚᱛᱟ, ᱱᱚᱣᱟ ᱦᱚᱸ ᱟᱹᱰᱤ ᱠᱚᱢᱚᱜ ᱠᱟᱱᱟ᱾ ᱟᱨ ᱛᱷᱚᱲᱟ ᱯᱷᱤᱥ ᱫᱚᱦᱚ ᱞᱮᱠᱷᱟᱡ ᱫᱚ ᱩᱱᱠᱩ ᱦᱚᱸ ᱢᱤᱫᱴᱮᱱ ᱵᱷᱮᱞᱤᱰ ᱠᱚ ᱵᱩᱡᱷᱟᱹᱣ ᱮᱫᱟ ᱡᱮ ᱵᱟᱝ ᱦᱚᱭᱛᱳ ᱠᱤᱪᱷᱩ ᱵᱷᱟᱜᱮ ᱧᱟᱢᱚᱜᱼᱟ᱾ ᱟᱨ ᱯᱷᱨᱤ ᱫᱚᱦᱚ ᱞᱮᱠᱷᱟᱱ ᱧᱮᱞᱚᱜ ᱠᱟᱱᱟ ᱟᱥᱛᱮ ᱟᱥᱛᱮ ᱛᱮ ᱚᱠᱚᱭ ᱵᱷᱮᱞᱩ ᱵᱟᱠᱚ ᱮᱢᱚᱜ ᱠᱟᱱᱟ᱾ ᱮᱠᱟᱞ, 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 ᱮᱠᱟᱞ᱾ ᱜᱚᱝᱠᱮ, ᱡᱟᱦᱟᱸ ᱯᱷᱩᱴᱵᱚᱞ ᱦᱟᱸᱜ ᱮᱢ ᱠᱳᱪᱤᱝ ᱮᱫ ᱠᱚ ᱛᱟᱵᱚᱱᱟ, ᱟᱢ ᱫᱚ ᱛᱤᱱ ᱫᱤᱱ ᱠᱷᱚᱱᱮᱢ ᱠᱳᱪᱤᱝ ᱮᱫ ᱠᱚ ᱛᱟᱵᱚᱱᱟ? ᱱᱚᱣᱟ ᱫᱚ ᱜᱚᱝᱠᱮ ᱦᱩᱭᱩᱜ ᱠᱟᱱᱟ 2018 ᱥᱟᱞ ᱠᱷᱚᱱ ᱥᱴᱟᱨᱴᱤᱝ ᱫᱚ᱾ ᱮᱨᱯᱚᱨ 2018 ᱥᱟᱞ ᱠᱷᱚᱱ ᱫᱚ ᱢᱟᱥ ᱠᱷᱟᱹᱞᱤ ᱠᱚᱭᱮᱠᱴᱤ ᱟᱹᱛᱩ ᱱᱤᱭᱮ ᱛᱟᱦᱮᱸ ᱠᱟᱱᱟ, ᱴᱚᱞᱟ ᱯᱟᱲᱟ ᱨᱮ᱾ ᱫᱤᱭᱮ ᱟᱥᱛᱮ ᱟᱥᱛᱮ ᱡᱚᱠᱷᱚᱱ ᱜᱮ ᱠᱳᱪᱤᱝ ᱥᱴᱟᱨᱴᱤᱝ ᱱᱟ, ᱫᱤᱭᱮ ᱮᱨᱯᱚᱨ ᱥᱠᱩᱞ ᱜᱮᱢ ᱠᱚ ᱱᱚᱰᱮ ᱠᱷᱚᱱ ᱜᱤᱫᱽᱨᱟᱹ ᱵᱷᱟᱜᱮ ᱠᱚ ᱪᱟᱞᱟᱣ ᱮᱱᱟ, ᱰᱤᱥᱴᱨᱤᱠᱴ ᱞᱮᱵᱮᱞ ᱦᱟᱹᱵᱤᱡ ᱠᱚ ᱪᱟᱞᱟᱣ ᱮᱱᱟ᱾ ᱵᱟ ᱢᱮᱨᱟᱛᱷᱚᱱ ᱫᱟᱹᱲ ᱠᱚᱨᱮ ᱡᱮᱴᱟ ᱦᱩᱭ ᱵᱟᱲᱟᱭᱮᱱᱟ ᱟᱵᱚ ᱯᱩᱨᱵᱚ ᱵᱚᱨᱫᱷᱚᱢᱟᱱ ᱨᱮ, ᱱᱚᱰᱮ ᱠᱷᱚᱱ ᱡᱮᱴᱟ ᱥᱟᱡᱮᱥᱚᱱ ᱮᱢᱟᱜ ᱠᱚ ᱛᱟᱦᱮᱱᱟ, ᱟᱢ ᱱᱤᱱᱟᱹᱜ ᱮᱢ ᱦᱩᱭᱩᱜᱼᱟ, ᱢᱟᱱᱮ ᱱᱚᱰᱮ ᱠᱷᱚᱱ ᱜᱮ ᱠᱮᱞᱠᱩᱞᱮᱴᱟᱨ ᱞᱮᱫᱟ ᱡᱮ ᱟᱢ 3 ᱱᱚᱢᱵᱚᱨ ᱮᱢ ᱵᱚᱞᱚᱜᱼᱟ᱾ ᱦᱚᱸᱜᱼᱚ ᱱᱚᱝᱠᱟ ᱜᱮ ᱢᱤᱫ ᱦᱚᱲᱮ ᱵᱚᱞᱚ ᱞᱮᱱᱟ, ᱮᱠᱫᱚᱢ 3 ᱱᱚᱢᱵᱚᱨ ᱜᱮ ᱦᱩᱭ ᱞᱮᱱᱟ᱾ ᱩᱱᱤ ᱫᱚ ᱟᱵᱚ ᱯᱟᱹᱴᱷᱩᱣᱟᱹ ᱢᱟᱹᱭ ᱮ ᱛᱟᱦᱮᱸ ᱠᱟᱱᱟ᱾ ᱦᱚᱸᱜᱼᱚ ᱱᱚᱝᱠᱟ ᱠᱷᱚᱡ ᱫᱤᱭᱮ ᱟᱵᱟᱨ ᱠᱳᱪᱤᱝ, ᱚᱱᱟ ᱯᱷᱩᱴᱵᱚᱞ ᱦᱚᱸ ᱮᱦᱚᱵ ᱱᱟ, ᱫᱤᱭᱮ ᱯᱷᱩᱴᱵᱚᱞ ᱦᱚᱸ ᱵᱮᱥ ᱵᱷᱟᱜᱤ ᱜᱮ ᱦᱩᱭᱱᱟ᱾ ᱠᱳᱪᱤᱝ ᱪᱟᱞᱟᱣ ᱱᱟ, ᱪᱟᱞᱟᱣᱮᱱ ᱠᱷᱟᱡ ᱮᱨᱯᱚᱨ ᱢᱤᱫᱴᱮᱱ 9-a-side football Tamil Nadu ᱨᱮ ᱧᱟᱢ ᱱᱟ, ᱱᱚᱣᱟ ᱳᱭᱮᱥᱴ ᱵᱮᱝᱜᱚᱞ ᱠᱷᱚᱡ ᱴᱤᱢ, ᱚᱸᱰᱮ ᱠᱷᱚᱡ ᱦᱚᱸ ᱪᱚᱢᱯᱤᱭᱟᱱ ᱦᱮᱡ ᱱᱟ᱾ ᱛᱟᱨᱯᱚᱨ ᱵᱤᱵᱷᱤᱱᱱᱚ ᱠᱞᱟᱵ ᱨᱮ ᱜᱤᱫᱽᱨᱟᱹ ᱠᱚ ᱠᱩᱞ ᱵᱟᱲᱟ ᱠᱮᱫ ᱠᱚᱣᱟ, ᱟᱵᱚ ᱯᱟᱹᱴᱷᱩᱣᱟᱹ ᱠᱚᱲᱟ ᱠᱚ ᱢᱤᱫᱴᱮᱱ ᱵᱟᱨᱭᱟ, ᱚᱸᱰᱮ ᱠᱷᱚᱡ ᱦᱚᱸ ᱵᱷᱟᱜᱮ ᱠᱚ ᱯᱟᱨᱯᱷᱚᱨᱢᱮᱱᱥ ᱠᱮᱫᱟ, ᱠᱤᱱᱛᱩ ᱟᱵᱚ ᱥᱟᱱᱛᱟᱲ ᱵᱚᱭᱦᱟ ᱚᱱᱟ ᱡᱟᱭᱜᱟ ᱨᱮ ᱪᱟᱞᱟᱣ ᱠᱟᱛᱮ ᱠᱤᱱᱛᱩ ᱵᱟᱠᱚ ᱥᱟᱵ ᱫᱚᱦᱚ ᱫᱟᱲᱮᱭᱟᱫᱟ᱾ ᱚᱸᱰᱮ ᱠᱷᱚᱡ ᱱᱚᱰᱮ ᱟᱵᱟᱨ ᱨᱩᱣᱟᱹᱲ ᱦᱮᱡ ᱠᱟᱛᱮ ᱱᱚᱜᱼᱚᱭ ᱟᱵᱚᱣᱟᱜ ᱢᱤᱫᱴᱮᱱ ᱢᱟᱱᱮ ᱡᱤᱱᱤᱥ ᱪᱮᱫ ᱞᱮᱠᱟ ᱱᱚᱰᱮᱱᱟᱜ ᱦᱟᱭᱟᱨ ᱜᱟᱛᱮ ᱠᱚ ᱮᱦᱚᱵ ᱱᱟ, ᱮᱠᱫᱚᱢ ᱴᱟᱴᱠᱟ ᱴᱟᱠᱟ ᱠᱚ ᱧᱟᱢ ᱮᱫᱟ, ᱚᱱᱟ ᱵᱷᱟᱜᱤ ᱡᱤᱱᱤᱥ ᱠᱚ ᱟᱲᱟᱜ ᱦᱚᱴᱚ ᱠᱟᱜ ᱠᱟᱱᱟ᱾ ᱚᱱᱠᱟ ᱯᱮᱭᱟ ᱜᱤᱫᱽᱨᱟᱹ ᱠᱚ ᱱᱚᱝᱠᱟᱣ ᱠᱟᱱᱟ, ᱤᱧ ᱯᱮᱭᱟ ᱯᱟᱹᱴᱷᱩᱣᱟᱹ ᱮᱠᱫᱚᱢ᱾ ᱟᱨ ᱱᱚᱣᱟ ᱦᱚᱸ ᱚᱱᱮ ᱛᱟᱢᱤᱞᱱᱟᱲᱩ, ᱢᱟᱱᱮ ᱛᱟᱢᱤᱞᱱᱟᱲᱩ ᱫᱚ ᱵᱟᱝ, ᱫᱤᱞᱞᱤ ᱵᱟᱭᱪᱩᱝ ᱵᱷᱩᱴᱤᱭᱟ ᱮᱠᱟᱰᱮᱢᱤ, ᱡᱟᱦᱟᱸᱴᱟᱜ ᱜᱟᱣᱩᱨ ᱠᱚ ᱢᱮᱛᱟᱜ ᱠᱟᱱᱟ, BBS, ᱟᱨ ᱫᱚ ᱠᱟᱹᱴᱤᱡ ᱟᱨ ᱜᱟᱣᱩᱨ ᱫᱚᱠᱚ ᱦᱩᱭᱩᱜ ᱠᱟᱱᱟ ᱞᱟᱹᱴᱩ ᱠᱚ, ᱥᱤᱱᱤᱭᱟᱨ ᱠᱚ᱾ ᱟᱨ ᱜᱟᱣᱩᱨ ᱨᱮ ᱛᱟᱦᱮᱸ ᱠᱟᱱᱟ ᱩᱱᱤ, ᱚᱸᱰᱮ ᱠᱷᱚᱡ ᱦᱚᱸ ᱚᱱᱟ 11 ᱯᱚᱨᱤᱠᱠᱷᱟ ᱛᱟᱦᱮᱸ ᱠᱟᱱ ᱛᱟᱭᱟ ᱢᱤᱫᱴᱮᱱ ᱯᱟᱹᱴᱷᱩᱣᱟᱹ ᱠᱚᱲᱟ, ᱫᱤᱭᱮ ᱦᱮᱡ ᱮᱱᱟ ᱟᱨ ᱩᱱᱤ ᱟᱨ ᱵᱟᱭ ᱪᱟᱞᱟᱣ ᱨᱩᱣᱟᱹᱲ ᱞᱮᱱᱟ᱾ ᱵᱮᱝᱜᱟᱞᱳᱨ ᱨᱤᱧ ᱠᱩᱞ ᱞᱮᱫᱮᱭᱟ ᱢᱤᱫ ᱦᱚᱲ, ᱩᱱᱤ ᱦᱚᱸ ᱵᱷᱟᱜᱮ ᱜᱮ ᱯᱟᱨᱯᱷᱚᱨᱢ ᱠᱮᱫᱟ, ᱩᱱᱤ ᱦᱚᱸ ᱯᱷᱟᱭᱱᱮᱞ ᱴᱟᱭᱟᱨ ᱨᱮ ᱵᱟᱭ ᱪᱟᱞᱟᱣ ᱞᱮᱱᱟ, ᱥᱤᱞᱮᱠᱴ ᱱᱟ, 4 ᱱᱚᱢᱵᱚᱨ ᱨᱮ ᱧᱩᱛᱩᱢ ᱛᱟᱦᱮᱸ ᱠᱟᱱ ᱛᱟᱭᱟ, ᱨᱟᱱᱤᱝ ᱢᱮᱱ᱾ ᱩᱱᱤ ᱦᱚᱸ ᱟᱵᱟᱨ ᱚᱸᱰᱮ ᱠᱷᱚᱡ ᱨᱩᱣᱟᱹᱲ ᱮᱱᱟ᱾ ᱟᱫᱚ ᱩᱱᱤ ᱫᱚ ᱟᱹᱰᱤ ᱥᱟᱺᱜᱤᱧ ᱨᱮᱱ ᱛᱟᱦᱮᱸ ᱠᱟᱱᱟ, ᱦᱟᱱᱟ ᱨᱟᱢᱯᱩᱨ ᱦᱟᱴ ᱥᱮᱫ ᱨᱮᱱ, ᱱᱚᱞᱦᱟᱹᱴᱤ ᱨᱮ᱾ ᱱᱚᱸᱰᱮ ᱤᱧ ᱴᱷᱮᱱ ᱠᱷᱚᱡ ᱜᱮ ᱠᱳᱪᱤᱝ ᱮᱫ ᱠᱟᱱ ᱛᱟᱦᱮᱱᱟ, ᱱᱚᱣᱟ ᱱᱚᱸᱰᱮ ᱠᱷᱚᱡ ᱜᱮ᱾ ᱡᱮ ᱩᱱᱤ ᱦᱚᱸ ᱚᱱᱠᱟ ᱜᱮ ᱨᱩᱣᱟᱹᱲ ᱦᱮᱡ ᱮᱱᱟ᱾ ᱟᱨ ᱢᱤᱫᱴᱮᱱ ᱠᱚᱲᱟ ᱚᱞ ᱤᱱᱰᱤᱭᱟ ᱨᱮ ᱜᱟᱛᱮᱜ ᱠᱟᱱᱟ, ᱱᱩᱭ ᱫᱚ ᱱᱚᱛᱩᱱ ᱦᱟᱴ ᱨᱮᱱ ᱠᱟᱱᱟᱭ, ᱟᱵᱚ ᱯᱩᱨᱵᱚ ᱵᱚᱨᱫᱷᱚᱢᱟᱱ ᱨᱮᱱ ᱜᱮ, ᱫᱤᱵᱟ ᱵᱟᱥᱠᱮ ᱠᱚ ᱢᱮᱛᱟᱭᱟ᱾ ᱱᱩᱭ ᱛᱮ ᱱᱤᱛ ᱮ ᱴᱤᱠᱟᱹᱣ ᱠᱟᱱᱟ᱾ ᱟᱫᱚ ᱱᱩᱭ ᱫᱚᱭ ᱢᱤᱛᱟᱹᱧ ᱠᱟᱱᱟ ᱡᱮ, "ᱫᱮᱠᱷᱚ, ᱤᱧ ᱡᱚᱠᱷᱚᱱ ᱴᱤᱵᱷᱤ ᱯᱚᱨᱫᱟ ᱨᱮᱜᱮ ᱮᱱᱮᱡ ᱠᱟᱱᱟᱭ, ᱢᱮᱱᱫᱟ ᱞᱟᱹᱴᱩ ᱢᱮᱱᱤᱧ ᱦᱩᱭᱩᱜᱼᱟ, ᱛᱚᱠᱷᱚᱱ ᱤᱧ ᱫᱚᱢ ᱦᱟᱭᱞᱟᱭᱤᱴ ᱤᱧᱟ, ᱛᱟᱨ ᱟᱜᱮ ᱨᱮᱫᱚ ᱟᱞᱚᱢ ᱤᱭᱟᱹᱭᱟ᱾" ᱟᱵᱚ ᱥᱟᱱᱛᱟᱲ ᱵᱚᱭᱦᱟᱧ ᱧᱮᱞᱮᱫ ᱠᱚᱣᱟ, ᱢᱟᱱᱮ ᱵᱟᱠᱚ ᱥᱟᱵ ᱫᱚᱦᱚ ᱫᱟᱲᱮᱭᱟᱜ ᱠᱟᱱᱟ᱾ ᱟᱨ ᱚᱱᱟ ᱥᱚᱸᱜᱮ ᱛᱮ ᱱᱮᱥ ᱢᱤᱫᱴᱮᱱ 13 ᱵᱚᱪᱷᱚᱨ 7 ᱢᱟᱥ ᱨᱮᱱ ᱜᱤᱫᱽᱨᱟᱹ ᱱᱚᱣᱟ ᱵᱷᱟᱛᱟᱨ ᱛᱷᱟᱱᱟᱭ ᱯᱟᱲᱟᱜ ᱠᱟᱱᱟ, ᱪᱷᱳᱪᱟ ᱨᱮ᱾ ᱱᱚᱜᱼᱚᱭ ᱥᱩᱵᱨᱚᱛᱟ ᱠᱟᱯ ᱡᱮᱴᱟ ᱦᱩᱭᱱᱟ, ᱠᱟᱹᱴᱤᱡ ᱠᱟᱹᱴᱤᱡ ᱠᱚ ᱟᱱᱰᱟᱨ 14 ᱡᱮᱴᱟ ᱱᱤᱭᱟᱹ ᱫᱷᱟᱣ ᱦᱩᱭᱱᱟ, ᱥᱤᱞᱤᱜᱩᱲᱤ ᱨᱮ ᱠᱚ ᱛᱟᱦᱮᱸ ᱠᱟᱱ ᱛᱟᱠᱚᱣᱟ, ᱥᱤᱞᱤᱜᱩᱲᱤ ᱨᱮᱫᱚ ᱠᱚ ᱥᱮᱠᱮᱱᱰ ᱱᱟ ᱱᱚᱣᱟ ᱯᱩᱨᱵᱚ ᱵᱚᱨᱫᱷᱚᱢᱟᱱ ᱠᱷᱚᱱ ᱫᱚ, ᱟᱨ 24 ᱯᱚᱨᱜᱚᱱᱟ, ᱫᱚᱠᱠᱷᱤᱱ 24 ᱯᱚᱨᱜᱚᱱᱟ ᱠᱚ ᱯᱷᱟᱥᱴ ᱠᱟᱱᱟ, ᱪᱟᱢᱯᱤᱭᱟᱱ᱾ ᱫᱤᱭᱮ ᱚᱸᱰᱮ ᱠᱷᱚᱱ ᱱᱩᱭ ᱟᱵᱟᱨ ᱡᱟᱭ ᱵᱟ ᱦᱳᱠ, ᱚᱸᱰᱮ ᱠᱷᱚᱱ ᱵᱟᱭ ᱧᱟᱢ ᱫᱟᱲᱮ ᱠᱟᱫᱟ᱾ ᱫᱤᱭᱮ ᱟᱵᱟᱨ ᱦᱚᱸᱜᱼᱚᱭ ᱢᱤᱫᱴᱮᱱ ᱱᱟᱣᱟ ᱜᱮ ᱠᱞᱟᱵᱽ ᱠᱳᱞᱠᱟᱛᱟ ᱱᱟᱴᱟ ᱜᱚᱨᱤ ᱯᱷᱩᱴᱵᱚᱞ ᱠᱞᱟᱵᱽ ᱨᱮ ᱚᱸᱰᱮ ᱪᱟᱱᱥ ᱮ ᱧᱟᱢ ᱠᱟᱫᱟ, ᱚᱸᱰᱮ ᱜᱮᱭ ᱛᱟᱦᱮᱱ ᱠᱟᱱᱟ ᱩᱱᱤ ᱦᱚᱸ᱾ ᱟᱫᱚ ᱦᱚᱞᱟᱭ ᱦᱮᱡ ᱠᱟᱱᱟ ᱚᱱᱟ ᱯᱩᱡᱟᱹ ᱵᱟᱠᱷᱨᱟ ᱛᱮ ᱵᱷᱚᱨᱛᱤ ᱠᱟᱛᱮ, ᱟᱫᱚ ᱦᱚᱞᱟᱭ ᱦᱮᱡ ᱠᱟᱱᱟ᱾ ᱟᱨ ᱟᱭ ᱞᱤᱜᱽ ᱮ ᱠᱷᱮᱞᱟ ᱩᱱᱤ ᱦᱚᱸ᱾ ᱮᱠᱟᱞ, ᱮᱠᱟᱞ᱾ ᱡᱩᱱᱤᱭᱟᱨ᱾ ᱱᱚᱜᱼᱚᱭ ᱡᱮᱢ ᱠᱳᱪᱤᱝ ᱮᱫ ᱠᱚᱣᱟ, ᱟᱫᱚ ᱱᱩᱠᱩ ᱜᱤᱫᱽᱨᱟᱹ ᱫᱚ ᱟᱯᱮ ᱮᱞᱟᱠᱟ ᱠᱚᱨᱮᱱ ᱠᱟᱱ ᱜᱮᱭᱟ ᱠᱚ ᱥᱮ ᱟᱨ ᱥᱟᱺᱜᱤᱧ ᱨᱮᱱ ᱦᱚᱸ ᱢᱤᱫᱴᱮᱱ ᱨᱟᱢᱯᱩᱨ ᱥᱮ ᱦᱟᱴ ᱥᱮᱫ ᱨᱮᱱᱮᱢ ᱢᱮᱱ ᱠᱮᱫᱟ? ᱛᱤᱱᱟᱹᱜ ᱜᱟᱱ ᱜᱤᱫᱽᱨᱟᱹ ᱥᱟᱺᱜᱤᱧ ᱨᱮᱱ ᱢᱮᱱᱟᱜ ᱠᱚᱣᱟ ᱟᱨ ᱛᱤᱱᱟᱹᱜ ᱜᱟᱱ ᱫᱚ ᱥᱩᱨ ᱨᱮᱱ ᱢᱮᱱᱟᱜ ᱠᱚᱣᱟ ᱟᱯᱮ ᱚᱱᱟ ᱴᱚᱞᱟ ᱯᱟᱲᱟ ᱨᱮᱱ? ᱴᱚᱞᱟ ᱯᱟᱲᱟ ᱨᱮᱱ ᱫᱚᱠᱚ ᱠᱚᱢ ᱜᱮᱭᱟ, ᱥᱟᱺᱜᱤᱧ ᱨᱮᱱ ᱜᱮᱠᱚ ᱰᱷᱮᱨ ᱠᱚ ᱛᱟᱦᱮᱸ ᱠᱟᱱᱟ᱾ ᱴᱚᱞᱟ ᱨᱮᱱ ᱫᱚᱠᱚ ᱠᱚᱢ ᱜᱮᱭᱟ᱾ ᱱᱟᱛᱮ ᱱᱚᱞᱦᱟᱹᱴᱤ, ᱱᱚᱛᱮ ᱵᱤᱨᱵᱷᱩᱢ ᱱᱚᱞᱦᱟᱹᱴᱤ, ᱱᱚᱛᱮ ᱦᱩᱭᱩᱜ ᱠᱟᱱᱟ ᱵᱤᱨᱵᱷᱩᱢ ᱨᱮᱱ ᱜᱮ ᱟᱵᱟᱨ ᱱᱚᱣᱟ ᱱᱟᱱᱩᱨ ᱛᱷᱟᱱᱟ, ᱱᱚᱛᱮ ᱦᱩᱭᱩᱜ ᱠᱟᱱᱟ ᱥᱟᱸᱭᱛᱷᱤᱭᱟ ᱛᱷᱟᱱᱟ, ᱟᱵᱟᱨ ᱱᱚᱛᱮ ᱵᱷᱟᱛᱟᱨ ᱛᱷᱟᱱᱟ, ᱱᱚᱛᱮ ᱠᱚ ᱛᱟᱦᱮᱸ ᱠᱟᱱᱟ ᱟᱣᱩᱥᱜᱨᱟᱢ, ᱯᱩᱨᱵᱚ ᱵᱚᱨᱫᱷᱚᱢᱟᱱ ᱜᱚᱞᱥᱤ ᱛᱷᱟᱱᱟ, ᱟᱨ ᱟᱣᱩᱥᱜᱨᱟᱢ ᱨᱮᱱ ᱦᱚᱸᱠᱚ ᱛᱟᱦᱮᱸ ᱠᱟᱱᱟ᱾ ᱱᱩᱠᱩ ᱦᱚᱸ ᱢᱤᱫ ᱫᱷᱟᱣ ᱦᱮᱨᱳ ISL children league ᱠᱟᱹᱴᱤᱡ ᱠᱚᱣᱟᱜ ᱛᱟᱦᱮᱸ ᱠᱟᱱᱟ, ᱱᱚᱣᱟ ᱡᱮᱴᱟ ᱢᱤᱛᱟ ᱟᱢᱵᱟᱱᱤ ᱮᱱᱮᱡ ᱦᱚᱪᱚᱭᱮᱫᱟ, ᱦᱮᱨᱳ ISL children league, ᱱᱚᱣᱟ ᱡᱟᱹᱨᱥᱤᱧ ᱦᱚᱨᱚᱜ ᱠᱟᱜ, ᱚᱱᱟ ᱫᱚ ᱚᱸᱰᱮ ᱠᱷᱚᱡ ᱜᱤᱧ ᱧᱟᱢ ᱠᱟᱫᱟ᱾ ᱱᱚᱣᱟ ᱫᱚ ᱠᱷᱚᱱᱱᱟ ᱨᱮ ᱦᱩᱭ ᱞᱮᱱᱟ, ᱚᱸᱰᱮ ᱠᱷᱚᱡ ᱦᱚᱸ ᱤᱧ ᱨᱮᱱ ᱴᱤᱢ ᱠᱚ ᱪᱟᱢᱯᱤᱭᱟᱱ ᱞᱮᱱᱟ, ᱨᱩᱯᱚᱨ ᱢᱮᱰᱮᱞ ᱠᱚ ᱧᱟᱢ ᱠᱮᱫᱟ, ᱥᱤᱞᱵᱷᱟᱨ ᱢᱮᱰᱮᱞ ᱫᱚ ᱵᱟᱞᱮ ᱧᱟᱢ ᱫᱟᱲᱮᱭᱟᱫᱟ᱾ ᱵᱟᱝ, ᱜᱳᱞᱰᱮᱱ, ᱥᱚᱨᱤ, ᱜᱳᱞᱰᱮᱱ ᱢᱮᱰᱮᱞ ᱫᱚ ᱵᱟᱞᱮ ᱧᱟᱢ ᱫᱟᱲᱮᱭᱟᱫᱟ, ᱥᱤᱞᱵᱷᱟᱨ ᱢᱮᱰᱮᱞ ᱫᱚᱞᱮ ᱧᱟᱢ ᱞᱮᱫ ᱜᱮᱭᱟ᱾ ᱟᱨ 22ᱴᱤ ᱞᱮ ᱧᱟᱢ ᱞᱮᱫᱟ, ᱠᱟᱨᱚᱱ ᱱᱚᱣᱟ ᱛᱚᱠᱷᱚᱱ ᱠᱚᱨᱳᱱᱟ ᱛᱟᱦᱮᱸ ᱠᱟᱱᱟ, ᱠᱚᱨᱳᱱᱟ ᱥᱚᱢᱚᱭ ᱜᱚᱲ ᱠᱮᱫ ᱞᱮᱭᱟ ᱠᱚ, ᱯᱚᱭᱮᱱᱴ ᱠᱚ ᱜᱚᱲ ᱠᱮᱫ ᱞᱮᱭᱟ᱾ ᱟᱨ ᱯᱩᱱᱭᱟ ᱯᱩᱱᱭᱟ ᱴᱤᱢ ᱠᱚ ᱛᱟᱦᱮᱸ ᱠᱟᱱᱟ, ᱟᱱᱰᱟᱨ 6 ᱟᱨ ᱟᱱᱰᱟᱨ 8 ᱟᱨ ᱟᱱᱰᱟᱨ 10 ᱟᱨ ᱟᱱᱰᱟᱨ 11, 12 ᱱᱤᱭᱮ ᱢᱤᱫᱴᱮᱱ ᱛᱟᱦᱮᱸ ᱠᱟᱱᱟ᱾ ᱫᱤᱭᱮ ᱟᱱᱰᱟᱨ 6 ᱠᱚ ᱨᱩᱯᱚᱨ ᱢᱮᱰᱮᱞ ᱠᱚ ᱧᱟᱢ ᱞᱮᱫᱟ, ᱟᱨ ᱱᱚᱛᱮ ᱟᱱᱰᱟᱨ 12 ᱠᱚ ᱧᱟᱢ ᱞᱮᱫᱟ ᱨᱩᱯᱚᱨ ᱢᱮᱰᱮᱞ᱾ ᱮᱠᱟᱞ᱾ ᱟᱨ ᱱᱚᱜᱼᱚᱭ ᱟᱹᱰᱤ ᱟᱹᱰᱤ ᱢᱚᱡᱮᱢ ᱠᱳᱪᱤᱝ ᱮᱫ ᱠᱚ ᱛᱟᱵᱚᱱᱟ ᱦᱟᱸᱜ᱾ ᱟᱫᱚ ᱱᱚᱜᱼᱚᱭ ᱡᱮᱢ ᱠᱳᱪᱤᱝ ᱮᱫ ᱠᱚᱣᱟ, ᱚᱸᱰᱮ ᱫᱚᱦᱚ ᱠᱟᱛᱮᱫ ᱜᱮ ᱥᱮ ᱚᱠᱟ ᱞᱮᱠᱟ ᱨᱮ ᱟᱢᱮᱢ ᱠᱳᱪᱤᱝ ᱮᱫ ᱠᱚᱣᱟ? ᱟᱨ ᱪᱮᱫ ᱠᱚ ᱥᱩᱡᱳᱜᱽ ᱥᱩᱵᱤᱫᱷᱟᱢ ᱮᱢᱟ ᱠᱚ ᱠᱟᱱᱟ? ᱵᱟᱝ, ᱫᱚᱦᱚ ᱠᱟᱛᱮ ᱫᱚ ᱵᱟᱝ, ᱫᱚᱦᱚ ᱡᱟᱭᱜᱟ ᱫᱚ ᱚᱱᱠᱟ ᱯᱚᱨᱤᱥᱛᱷᱤᱛᱤ ᱵᱟᱹᱱᱩᱜᱼᱟ᱾ ᱱᱚᱣᱟ ᱫᱚ ᱪᱟᱞᱟᱜ ᱦᱤᱡᱩᱜ ᱛᱮᱜᱮ ᱥᱚᱯᱛᱟᱦᱚ ᱨᱮ ᱵᱟᱨ ᱫᱤᱱᱤᱧ ᱠᱳᱪᱤᱝ ᱠᱚᱣᱟ᱾ 10ᱴᱟ ᱠᱷᱚᱡ ᱤᱧ ᱟᱨᱟᱢᱵᱚᱭᱟ, ᱟᱫᱚ 3ᱴᱟ ᱦᱟᱹᱵᱤᱡ ᱪᱟᱞᱟᱜ ᱦᱤᱡᱩᱜ ᱛᱮᱜᱮᱧ ᱠᱳᱪᱤᱝ ᱠᱚᱣᱟ᱾ ᱟᱨ ᱟᱵᱚ ᱢᱟᱹᱭ ᱛᱟᱠᱚ ᱵᱟ ᱟᱵᱚ ᱯᱟᱹᱴᱷᱩᱣᱟᱹ ᱵᱟᱹᱵᱩ ᱛᱟᱠᱚ ᱦᱚᱸ ᱟᱵᱚ ᱥᱟᱱᱛᱟᱲ ᱵᱚᱭᱦᱟ ᱫᱚ ᱦᱮᱵᱤ, ᱢᱟᱱᱮ ᱮᱠᱴᱩᱢ ᱜᱟᱭᱤᱰ ᱞᱮᱠᱷᱟᱡ ᱜᱮ ᱟᱨ ᱵᱷᱟᱜᱤ ᱡᱟᱭᱜᱟᱭ ᱪᱟᱞᱟᱜᱼᱟ᱾ ᱟᱨ ᱠᱳᱪ ᱥᱚᱸᱜᱮ ᱜᱟᱨᱡᱮᱱ ᱯᱞᱟᱥ ᱩᱱᱤ ᱡᱟᱦᱟᱸᱭ ᱠᱳᱪᱤᱝᱚᱜᱼᱟ, ᱩᱱᱤ ᱟᱱᱰᱟᱨᱥᱴᱮᱱᱰᱤᱝ ᱛᱟᱦᱮᱱ ᱠᱷᱟᱡ ᱜᱮ ᱮᱠᱫᱚᱢ ᱵᱷᱟᱜᱤ ᱡᱟᱭᱜᱟ ᱱᱚᱣᱟ ᱫᱚ ᱥᱤᱭᱳᱨ ᱮ ᱪᱟᱞᱟᱜᱼᱟ᱾ ᱱᱚᱣᱟ ᱫᱚ ᱤᱧᱟᱹᱜ ᱢᱤᱫᱴᱮᱱ ᱤᱭᱟᱹ ᱦᱮᱡ ᱠᱟᱱᱟ, ᱢᱟᱱᱮ ᱚᱵᱷᱤᱜᱚᱛᱟ ᱦᱮᱡ ᱠᱟᱱᱟ᱾ ᱟᱨ ᱦᱚᱭᱛᱚ ᱵᱷᱟᱜᱤ ᱠᱷᱮᱞ ᱠᱟᱱᱟ, ᱜᱟᱨᱡᱮᱱ ᱡᱩᱫᱤ ᱴᱷᱤᱠ ᱵᱟᱭ ᱛᱟᱦᱮᱱ, ᱛᱚᱵᱮ ᱩᱱᱤ ᱜᱤᱫᱽᱨᱟᱹ ᱫᱚ ᱪᱟᱞᱟᱜ ᱫᱚ ᱚᱥᱚᱢᱵᱷᱚᱵ, ᱵᱷᱟᱜᱤ ᱡᱟᱭᱜᱟ ᱵᱟᱭ ᱪᱟᱞᱟᱣ ᱫᱟᱲᱮᱭᱟᱜᱼᱟ᱾ ᱜᱟᱭᱤᱰ ᱨᱮᱱᱟᱜ ᱵᱮᱯᱟᱨ ᱦᱚᱸ ᱦᱮᱱᱟᱜᱼᱟ ᱱᱚᱣᱟ ᱫᱚ, ᱠᱟᱨᱚᱱ ᱡᱚᱢ ᱧᱩ ᱵᱮᱯᱟᱨ ᱦᱚᱸ ᱦᱮᱱᱟᱜᱼᱟ᱾ ᱮᱠᱟᱞ, ᱮᱠᱟᱞ᱾ ᱱᱚᱜᱼᱚᱭ ᱡᱮ ᱱᱚᱸᱰᱮᱧ ᱠᱳᱪᱤᱝ ᱮᱫ ᱠᱚ ᱛᱟᱵᱚᱱᱟ, ᱟᱫᱚ ᱱᱚᱣᱟ ᱫᱚ ᱮᱠᱟᱰᱮᱢᱤ ᱯᱮ ᱡᱷᱤᱡ ᱟᱠᱟᱫᱟ ᱥᱮ ᱮᱢᱱᱤ ᱜᱮ ᱜᱟᱶᱛᱟ ᱞᱮᱠᱟ ᱠᱟᱛᱮ ᱱᱤᱡᱮᱨᱟᱜ ᱩᱫᱽᱫᱳᱜᱽ ᱛᱮᱜᱮ ᱱᱚᱣᱟ ᱫᱚᱯᱮ ᱠᱚᱨᱟᱣᱮᱫᱼᱟ? ᱨᱮᱡᱤᱥᱴᱟᱨ ᱠᱟᱱᱟ, ᱨᱮᱡᱤᱥᱴᱟᱨ ᱠᱟᱛᱮ ᱜᱮ ᱠᱚᱨᱟᱣ ᱦᱩᱭ ᱠᱟᱱᱟ ᱠᱳᱪᱤᱝ ᱫᱚ᱾ ᱛᱚᱵᱮ ᱜᱚᱝᱠᱮ, ᱛᱷᱚᱲᱟᱧ ᱠᱟᱹᱴᱤᱡ ᱤᱧ ᱞᱟᱹᱭ ᱞᱮᱜᱮ᱾ 2018 ᱥᱟᱞ ᱨᱮᱫᱚ ᱨᱮᱡᱤᱥᱴᱟᱨ ᱵᱟᱝ ᱛᱟᱦᱮᱸ ᱠᱟᱱᱟ ᱱᱚᱣᱟ ᱟᱞᱮᱭᱟᱜ ᱠᱞᱟᱵᱽ ᱫᱚ, ᱠᱷᱟᱹᱞᱤ ᱠᱳᱪᱤᱝ ᱜᱮ ᱛᱟᱦᱮᱸ ᱠᱟᱱᱟ᱾ ᱚᱱᱟ ᱥᱚᱸᱜᱮ ᱛᱮ ᱢᱤᱫᱴᱮᱱ ᱟᱞᱮ ᱫᱷᱟᱨᱮ ᱯᱟᱥᱮ ᱨᱮ ᱠᱞᱟᱵᱽ ᱦᱮᱱᱟᱜᱼᱟ, ᱨᱮᱡᱤᱥᱴᱟᱨ ᱠᱞᱟᱵᱽ, ᱡᱮ ᱠᱤᱪᱷᱩ ᱚᱱᱟ ᱦᱮᱨᱳ ISL children league ᱥᱚᱨᱠᱟᱨᱟᱜ ᱮᱱᱮᱡ ᱞᱮᱠᱟ ᱵᱟ ᱟᱫᱷᱟ ᱥᱚᱨᱠᱟᱨᱤ ᱡᱟᱦᱟᱸ ᱠᱚᱣᱟᱜ ᱵᱷᱟᱜᱮ ᱵᱷᱟᱜᱮ ᱮᱱᱮᱡ ᱨᱮᱡᱤᱥᱴᱟᱨ ᱪᱷᱟᱲᱟ ᱵᱟᱠᱚ ᱦᱟᱛᱟᱣ ᱠᱟᱱ ᱛᱟᱦᱮᱱᱟ, ᱵᱟᱢ ᱧᱟᱢᱟ᱾ ᱫᱤᱭᱮ ᱚᱱᱟ ᱠᱷᱟᱹᱛᱤᱨ ᱛᱮ ᱚᱸᱰᱮ ᱡᱚᱠᱷᱚᱱ ᱤᱧ ᱱᱩᱠᱩ ᱜᱤᱫᱽᱨᱟᱹ ᱜᱟᱛᱮᱧ ᱤᱫᱤ ᱠᱮᱫ ᱠᱚᱣᱟ, ᱟᱫᱚ ᱚᱸᱰᱮ ᱠᱳᱪ ᱠᱚ ᱢᱮᱛᱟ ᱫᱮᱭᱟ, ᱱᱚᱣᱟ ᱠᱷᱚᱱᱱᱟᱱ ᱨᱮ ᱟᱵᱚ ᱦᱩᱜᱽᱞᱤ ᱰᱤᱥᱴᱨᱤᱠᱴ ᱯᱟᱲᱟᱜ ᱠᱟᱱᱟ, ᱡᱟᱦᱟᱸᱭ ᱴᱷᱮᱱ ᱛᱚᱱᱢᱚᱭ ᱵᱚᱥᱩ ᱞᱟᱦᱟᱛᱮ ᱟᱵᱚ ᱤᱱᱰᱤᱭᱟᱱ ᱴᱤᱢ ᱨᱮᱱ ᱵᱤᱠᱠᱷᱟᱛᱚ ᱯᱞᱮᱭᱟᱨ ᱮ ᱛᱟᱦᱮᱸ ᱠᱟᱱᱟ, ᱱᱤᱥᱪᱚᱭ ᱟᱵᱮᱱ ᱵᱮᱱ ᱵᱟᱲᱟᱭ ᱜᱮᱭᱟ᱾ ᱛᱚᱱᱢᱚᱭ ᱵᱚᱥᱩ ᱜᱳᱞᱠᱤᱯᱟᱨ ᱮ ᱛᱟᱦᱮᱸ ᱠᱟᱱᱟ᱾ ᱫᱤᱭᱮ ᱩᱱᱤ ᱥᱟᱞᱟᱜ ᱧᱟᱯᱟᱢ ᱦᱩᱭᱱᱟ ᱚᱸᱰᱮ᱾ ᱫᱤᱭᱮ ᱩᱱᱤ ᱟᱵᱚ ᱢᱮᱛᱟ ᱵᱚᱱᱟ, ᱥᱩᱫᱷᱩ ᱮᱴᱟᱜ ᱟᱢ ᱡᱚᱠᱷᱚᱱᱮᱢ ᱠᱳᱪᱤᱝ ᱮᱫ ᱠᱚᱣᱟ, ᱟᱢ ᱢᱤᱫᱴᱮᱱ ᱠᱞᱟᱵᱽ ᱨᱮᱡᱤᱥᱴᱟᱨᱤ ᱢᱮ, ᱟᱨ ᱚᱸᱰᱮ ᱠᱷᱚᱡ ᱜᱤᱫᱽᱨᱟᱹ ᱟᱢ ᱮᱱᱮᱡ ᱠᱚᱢ, ᱟᱢ ᱥᱚᱨᱟᱥᱚᱨᱤᱢ ᱧᱟᱢᱟ᱾ ᱵᱷᱟᱭᱟ ᱠᱞᱟᱵᱽ ᱛᱮᱫᱚ ᱟᱞᱚᱢ ᱮᱱᱮᱡᱼᱟ, ᱩᱱᱟᱹᱜ ᱵᱷᱟᱜᱮ ᱟᱢᱨᱮᱱ ᱜᱤᱫᱽᱨᱟᱹᱢ ᱛᱳᱭᱨᱤᱭᱮᱫ ᱠᱚᱣᱟ᱾ ᱫᱤᱭᱮ ᱛᱚᱠᱷᱚᱱ ᱟᱫᱚ ᱚᱱᱟ ᱤᱧ ᱠᱞᱟᱵᱽ ᱫᱚᱧ ᱨᱮᱡᱤᱥᱴᱟᱨᱤ ᱠᱮᱫᱟ, ᱠᱳᱪᱤᱝ ᱥᱮᱱᱴᱟᱨ᱾ ᱛᱚᱠᱷᱚᱱ ᱫᱚ ᱟᱵᱟᱨ ᱱᱩ ᱜᱟᱶᱛᱟ ᱠᱚᱲᱟ ᱠᱚᱧ ᱢᱮᱛᱟᱜ ᱠᱚᱣᱟ, ᱡᱮ ᱛᱚᱠᱷᱚᱱ ᱟᱵᱟᱨ ᱥᱩᱵᱷᱟᱥ ᱥᱚᱨᱮᱱ ᱡᱟᱦᱟᱸᱭ ᱦᱮᱱᱟᱭᱟ, ᱩᱱᱤ ᱜᱮ ᱟᱵᱟᱨ ᱩᱫᱽᱫᱳᱜᱽ ᱮ ᱮᱢᱟᱫᱤᱧᱟ, ᱛᱚᱵᱮ ᱤᱧ ᱥᱚᱦᱚᱡᱳᱜᱤᱛᱟ ᱨᱮ ᱦᱤᱱᱟᱹᱧᱟ, ᱤᱧ ᱫᱚ ᱱᱚᱛᱮᱧ ᱞᱟᱜᱟᱭᱮᱫᱟ᱾ ᱛᱟ ᱟᱢ ᱢᱟ ᱱᱚᱛᱮ, ᱟᱢ ᱫᱚ ᱱᱚᱛᱮᱢ ᱧᱮᱞᱟ ᱟᱨ ᱤᱧ ᱫᱚ ᱯᱚᱲᱟᱥᱩᱱᱟᱭᱮᱫᱟᱹᱧ, ᱤᱧ ᱫᱚ ᱢᱤᱫ ᱥᱮᱫ ᱞᱟᱭᱤᱱ ᱦᱟᱸᱜ ᱤᱧ ᱪᱟᱞᱟᱜᱼᱟ᱾ ᱫᱤᱭᱮ ᱠᱤᱪᱷᱩᱴᱟ ᱫᱚ ᱱᱩᱭᱟᱜ ᱥᱚᱦᱚᱡᱳᱜᱤᱛᱟ ᱛᱮᱦᱚᱸ ᱦᱩᱭ ᱠᱟᱱᱟ, ᱤᱧᱟᱹᱜ ᱫᱚ ᱮᱥᱠᱟᱨ ᱫᱚ ᱠᱳᱪᱤᱝ ᱫᱚ ᱵᱟᱝ ᱪᱟᱞᱟᱜᱼᱟ᱾ ᱚᱱᱟ ᱥᱚᱸᱜᱮ ᱛᱮ ᱵᱮᱥ ᱵᱷᱟᱜᱤ ᱜᱮ ᱦᱩᱭᱩᱜ ᱠᱟᱱ ᱛᱟᱦᱮᱱᱟ, ᱮᱢᱮᱞᱮ ᱠᱚᱠᱚ ᱦᱤᱡᱩᱜ ᱠᱟᱱ ᱛᱟᱦᱮᱱᱟ, ᱠᱤᱪᱷᱩ ᱠᱤᱪᱷᱩ ᱯᱨᱚᱛᱷᱚᱢ ᱫᱚ ᱥᱚᱦᱚᱡᱳᱜᱤᱛᱟ ᱠᱚ ᱮᱢᱚᱜ ᱠᱟᱱ ᱛᱟᱦᱮᱱᱟ᱾ ᱛᱤᱱᱟᱹᱜ ᱜᱮ ᱱᱮᱛᱟᱨ ᱰᱷᱤᱞ ᱞᱟᱹᱴᱩᱭᱮᱱᱟ ᱟᱨ ᱜᱤᱫᱽᱨᱟᱹ ᱵᱟᱨᱦᱮ ᱨᱮᱱᱟᱜ ᱜᱟᱛᱮ ᱠᱚ ᱪᱟᱞᱟᱣᱱᱟ, ᱛᱚᱠᱷᱚᱱ ᱠᱷᱟᱡ ᱜᱮ ᱟᱨ ᱥᱚᱦᱚᱡᱳᱜᱤᱛᱟ ᱫᱚ ᱵᱟᱝ ᱧᱟᱢᱚᱜ ᱠᱟᱱᱟ᱾ ᱡᱚᱠᱷᱚᱱ ᱜᱮ ᱠᱷᱮᱯ ᱜᱟᱛᱮ ᱠᱚ ᱵᱟᱲᱟᱭ ᱠᱮᱫᱟ ᱡᱮ ᱜᱤᱫᱽᱨᱟᱹ ᱠᱚ ᱪᱟᱞᱟᱜ ᱠᱟᱱᱟ, ᱛᱚᱠᱷᱚᱱ ᱠᱷᱟᱡ ᱜᱮ ᱟᱨ ᱥᱚᱦᱚᱡᱳᱜᱤᱛᱟ ᱥᱚᱨᱠᱟᱨ ᱞᱮᱵᱮᱞ ᱠᱷᱚᱡ ᱦᱚᱸ ᱵᱟᱝ ᱠᱚ ᱮᱢᱚᱜ ᱠᱟᱱᱟ᱾ ᱱᱤᱛ ᱫᱚ ᱛᱤᱱᱟᱹᱜ ᱜᱟᱱ ᱜᱤᱫᱽᱨᱟᱹᱢ ᱠᱳᱪᱤᱝ ᱮᱫ ᱠᱚ ᱛᱟᱵᱚᱱᱟ? ᱛᱤᱦᱤᱧ ᱜᱟᱯᱟ ᱛᱤᱱᱟᱹᱜ ᱜᱟᱱ ᱜᱤᱫᱽᱨᱟᱹ ᱢᱮᱱᱟᱜ ᱠᱚᱣᱟ? 60-70 ᱴᱤ ᱦᱮᱱᱟᱜ ᱠᱚᱣᱟ᱾ ᱟᱫᱚ ᱱᱚᱜᱼᱚᱭ ᱠᱟᱹᱞᱤ ᱯᱩᱡᱟᱹ ᱯᱚᱨ ᱠᱷᱚᱡ ᱟᱵᱟᱨ ᱪᱟᱹᱞᱩᱜᱼᱟ, ᱵᱚᱱᱫᱚ ᱦᱟᱛᱟᱲ ᱛᱟᱦᱮᱸ ᱠᱟᱱᱟ ᱠᱚᱫᱤᱱ᱾ ᱠᱟᱹᱞᱤ ᱯᱩᱡᱟᱹ ᱯᱚᱨ ᱠᱷᱚᱡ ᱟᱵᱟᱨ ᱥᱮᱥᱮᱱ ᱞᱮᱠᱟᱢ ᱡᱩᱛ ᱠᱟᱫᱟ ᱥᱮ, ᱢᱟᱱᱮ ᱱᱟᱣᱟ ᱡᱟᱦᱟᱸ ᱞᱮᱠᱟ ᱮᱰᱢᱤᱥᱚᱱ ᱴᱟᱭᱤᱢ ᱠᱚ ᱡᱟᱦᱟᱱᱟᱜ ᱮᱢ ᱴᱷᱤᱠ ᱠᱟᱫᱟ ᱥᱮ ᱡᱮᱠᱳᱱᱳ ᱫᱤᱱ ᱠᱚ ᱥᱮᱱ ᱞᱮᱱᱠᱷᱟᱱ ᱜᱮᱠᱚ ᱮᱰᱢᱤᱥᱚᱱ ᱫᱟᱲᱮᱭᱟᱜᱼᱟ? ᱵᱟᱝ, ᱵᱟᱝ, ᱢᱟᱱᱮ ᱡᱮᱠᱳᱱᱳ ᱫᱤᱱ ᱫᱚ ᱵᱟᱝ, ᱮᱰᱢᱤᱥᱚᱱ ᱫᱚ ᱢᱟᱱᱮ ᱥᱚᱱᱤ ᱨᱚᱵᱤᱵᱟᱨ ᱤᱧ ᱠᱳᱪᱤᱝ ᱠᱚᱣᱟ ᱛᱚ, ᱟᱨ ᱥᱚᱱᱤ ᱨᱚᱵᱤᱵᱟᱨ ᱜᱮ ᱜᱟᱨᱡᱮᱱ ᱮ ᱟᱹᱜᱩ ᱦᱚᱴᱚ ᱠᱟᱭᱟ᱾ ᱥᱩᱫᱷᱩ ᱜᱤᱫᱽᱨᱟᱹᱭ ᱦᱮᱡ ᱞᱮᱱᱠᱷᱟᱡ, ᱢᱟᱱᱮ ᱯᱟᱹᱴᱷᱩᱣᱟᱹ ᱢᱟᱹᱭ ᱛᱟᱠᱚ ᱵᱟᱹᱵᱩ ᱛᱟᱠᱚ ᱠᱚ ᱦᱮᱡ ᱞᱮᱱᱠᱷᱟᱡ ᱦᱚᱸ ᱵᱟᱹᱧ ᱦᱟᱛᱟᱣᱮᱫ ᱠᱚᱣᱟ᱾ ᱜᱟᱨᱡᱮᱱ ᱢᱟᱥ ᱞᱟᱜᱟᱜᱼᱟ, ᱜᱟᱨᱡᱮᱱ ᱮ ᱦᱤᱡᱩᱜᱼᱟ, ᱩᱱᱤᱜᱮ ᱵᱷᱚᱨᱛᱤ ᱦᱚᱴᱚ ᱠᱟᱭᱟ, ᱩᱱᱤᱜᱮ ᱡᱟ ᱜᱟᱯᱟᱞ ᱢᱟᱨᱟᱣᱟ ᱩᱱᱤᱜᱤᱧ ᱜᱟᱯᱟᱞ ᱢᱟᱨᱟᱣ ᱟᱭᱟ, ᱛᱟᱨᱯᱚᱨᱮ ᱠᱳᱪᱤᱝ ᱩᱱᱤ ᱜᱤᱫᱽᱨᱟᱹ ᱤᱧ ᱴᱷᱮᱡ ᱫᱚᱭ ᱢᱟᱱᱮ ᱚᱱᱠᱟ ᱥᱮᱥᱮᱱ ᱫᱚ ᱵᱟᱹᱱᱩᱜᱼᱟ ᱡᱮ ᱱᱚᱣᱟ ᱴᱟᱭᱤᱢ ᱨᱮ ᱦᱟᱱᱟ ᱴᱟᱭᱤᱢ ᱨᱤᱧ ᱦᱟᱛᱟᱣᱮᱭᱟ, ᱡᱮᱠᱳᱱᱳ ᱫᱤᱱ, ᱢᱟᱱᱮ ᱟᱢ ᱡᱚᱠᱷᱚᱱᱮᱢ ᱠᱳᱪᱤᱝ ᱮᱫ ᱠᱚᱣᱟ ᱥᱚᱱᱤ ᱨᱚᱵᱤᱵᱟᱨ, ᱩᱱ ᱡᱚᱠᱷᱚᱱᱮ ᱥᱮᱱ ᱞᱮᱱᱠᱷᱟᱱ ᱜᱮᱠᱚ ᱮᱰᱢᱤᱥᱚᱱ ᱫᱟᱲᱮᱭᱟᱜᱼᱟ, ᱥᱮ ᱚᱠᱟ ᱞᱮᱠᱟ? ᱵᱟᱝ, ᱚᱱᱠᱟ ᱫᱚ ᱵᱟᱝ, ᱢᱟᱱᱮ ᱜᱟᱨᱡᱮᱱ ᱦᱤᱡᱩᱜ ᱦᱩᱭᱩᱜᱼᱟ᱾ ᱜᱟᱨᱡᱮᱱ ᱫᱚ ᱚᱵᱚᱥᱥᱳᱭ᱾ ᱥᱚᱱᱤ ᱨᱚᱵᱤᱵᱟᱨ ᱦᱚᱸ, ᱥᱮᱥᱮᱱ ᱢᱟᱱᱮ, ᱱᱚᱣᱟᱧ ᱞᱟᱹᱭ ᱦᱚᱪᱚᱭᱮᱫᱟ ᱜᱚᱝᱠᱮ, ᱱᱚᱣᱟ ᱡᱩᱫᱤᱢ ᱵᱩᱡᱮᱫ ᱠᱷᱟᱱ ᱫᱚ, ᱡᱮᱢᱚᱱ ᱡᱟᱱᱩᱣᱟᱨᱤ ᱥᱮᱫ ᱥᱟᱵ ᱠᱟᱜ ᱢᱮ ᱢᱤᱫᱴᱮᱱ ᱥᱮᱥᱮᱱ ᱦᱩᱭᱱᱟ ᱡᱮ ᱡᱟᱱᱩᱣᱟᱨᱤ ᱡᱚᱠᱷᱚᱱ ᱮᱰᱢᱤᱥᱚᱱ ᱤᱧ ᱦᱟᱛᱟᱣ ᱠᱚᱣᱟ, ᱠᱤᱝᱵᱟ ᱮᱯᱨᱤᱞ ᱨᱮ ᱮᱰᱢᱤᱥᱚᱱ ᱤᱧ ᱦᱟᱛᱟᱣ ᱠᱚᱣᱟ, ᱱᱚᱝᱠᱟ ᱫᱚ ᱡᱟᱦᱟᱱᱟᱜ ᱮᱢ ᱥᱮᱥᱮᱱ ᱟᱠᱟᱫᱟ? ᱵᱟᱝ, ᱵᱟᱝ, ᱱᱚᱣᱟ ᱫᱚ ᱟᱫᱚᱢ ᱠᱩᱡ ᱫᱚᱠᱚ ᱢᱮᱱᱫᱟ ᱡᱟᱱᱩᱣᱟᱨᱤ ᱨᱮ ᱵᱟᱹᱧ ᱮᱰᱢᱤᱥᱚᱱ ᱫᱟᱲᱮᱭᱟᱫᱟ, ᱤᱧ ᱯᱷᱮᱵᱽᱨᱩᱣᱟᱨᱤ ᱨᱮᱧ ᱮᱰᱢᱤᱥᱚᱱᱚᱜᱼᱟ᱾ ᱢᱟᱱᱮ ᱥᱮᱥᱮᱱ ᱫᱚ ᱵᱟᱹᱱᱩᱜᱼᱟ, ᱱᱤᱭᱟᱹ ᱨᱮ ᱵᱩᱡᱩᱜ ᱠᱟᱱᱟ ᱥᱮᱥᱮᱱ ᱫᱚ ᱵᱟᱹᱱᱩᱜᱼᱟ᱾ ᱡᱟᱦᱟᱸᱴᱟᱜ ᱢᱟᱥ ᱨᱮᱜᱮ ᱟᱡ ᱮ ᱚᱯᱥᱚᱨᱚᱜᱼᱟ, ᱚᱱᱟᱴᱟᱜ ᱢᱟᱥ ᱨᱮᱜᱮ ᱟᱡ ᱮ ᱦᱮᱡ ᱠᱟᱛᱮ ᱮᱰᱢᱤᱥᱚᱱ ᱫᱟᱲᱮᱭᱟᱜᱼᱟ᱾ ᱛᱚᱵᱮ ᱥᱚᱱᱤ ᱨᱚᱵᱤᱵᱟᱨ ᱟᱨ ᱠᱨᱟᱭᱴᱮᱨᱤᱭᱟ ᱫᱚ ᱦᱩᱭᱩᱜ ᱠᱟᱱᱟ ᱜᱟᱨᱡᱮᱱ᱾ ᱮᱰᱢᱤᱥᱚᱱ ᱯᱷᱤ ᱠᱚ ᱥᱮ ᱠᱳᱪᱤᱝ ᱯᱷᱤ ᱠᱚ ᱚᱠᱟ ᱞᱮᱠᱟᱢ ᱦᱟᱛᱟᱣ ᱮᱫᱟ ᱥᱮ ᱵᱟᱝᱟ? ᱯᱨᱚᱛᱷᱚᱢ ᱫᱚ ᱵᱟᱹᱧ ᱦᱟᱛᱟᱣᱮᱫ ᱛᱟᱦᱮᱱᱟ, ᱱᱮᱥ ᱠᱷᱚᱡ ᱫᱚ ᱟᱵᱟᱨ ᱦᱟᱛᱟᱣ ᱦᱩᱭᱩᱜ ᱠᱟᱱᱟ, ᱠᱟᱨᱚᱱ ᱠᱳᱪᱤᱝ ᱪᱟᱞᱟᱣ ᱠᱚᱨᱛᱮ ᱜᱮᱞᱮ ᱵᱚᱞ ᱠᱚ ᱦᱮᱱᱟᱜᱼᱟ, ᱚᱱᱟ ᱤᱭᱟᱹᱛᱮ ᱟᱫᱚ ᱱᱮᱥ ᱠᱷᱚᱡ ᱫᱚ ᱦᱟᱛᱟᱣ ᱦᱩᱭᱩᱜ ᱠᱟᱱᱟ᱾ ᱫᱚᱦᱚ ᱦᱩᱭ ᱠᱟᱱᱟ ᱮᱰᱢᱤᱥᱚᱱ ᱯᱷᱤ 500 ᱴᱟᱠᱟ, ᱟᱨ ᱥᱚᱯᱛᱟ ᱯᱤᱪᱷᱟᱹ, ᱥᱚᱯᱛᱟ ᱫᱚ ᱵᱟᱝ, ᱢᱟᱥᱮ 200 ᱴᱟᱠᱟ᱾ ᱦᱮᱸ, ᱱᱤᱭᱟᱹ᱾ ᱟᱨ ᱪᱮᱥᱴᱟ ᱦᱩᱭᱩᱜ ᱠᱟᱱᱟ, BDO ᱥᱟᱦᱮᱵ ᱴᱷᱮᱡ ᱠᱷᱚᱡ ᱩᱱᱤ ᱦᱚᱸᱭ ᱢᱮᱱ ᱠᱟᱫᱟ, ᱤᱧ ᱪᱷᱳᱞᱟ ᱟᱨ ᱜᱩᱲ ᱮᱢᱚᱜ ᱨᱮᱱᱟᱜ ᱤᱧ ᱪᱮᱥᱴᱟᱭᱮᱫᱟ᱾ ᱮᱠᱟᱞ, ᱮᱠᱟᱞ, ᱚᱱᱟ ᱠᱚ ᱞᱟᱦᱟ ᱤᱫᱤ ᱦᱚᱪᱚ, ᱚᱱᱟ ᱠᱚ ᱞᱟᱦᱟ ᱤᱫᱤ ᱦᱚᱪᱚ, ᱠᱳᱪᱤᱝ ᱢᱚᱡᱽ ᱠᱚ ᱠᱚᱨᱟᱣ ᱦᱚᱪᱚ, ᱱᱚᱣᱟ ᱜᱮ ᱟᱥᱟ ᱛᱟᱦᱮᱸ ᱠᱟᱱᱟ᱾ ᱟᱨ ᱟᱵᱚᱨᱮᱱ ᱜᱤᱫᱽᱨᱟᱹ ᱠᱚ ᱠᱷᱮᱞ ᱤᱱᱰᱤᱭᱟ ᱨᱮ ᱥᱮ ᱡᱟᱦᱟᱸ ᱠᱷᱮᱞ ᱠᱩᱫ ᱨᱮ ᱟᱵᱚ ᱵᱷᱟᱞᱤ ᱠᱚ ᱯᱟᱨᱯᱷᱚᱨᱢ ᱦᱚᱪᱚ, ᱚᱱᱟ ᱡᱟᱭᱜᱟ ᱨᱮᱠᱚ ᱥᱮᱱ ᱦᱚᱪᱚ᱾ ᱜᱚᱢᱠᱮ, ᱱᱩᱠᱩ ᱜᱤᱫᱽᱨᱟᱹᱣᱟᱜ ᱛᱤᱱᱟᱹᱜ ᱜᱟᱱ ᱪᱟᱱᱥ ᱢᱮᱱᱟᱜᱼᱟ ᱞᱟᱦᱟ ᱥᱮᱫ ᱞᱟᱦᱟᱜ ᱞᱟᱹᱜᱤᱫ? ᱛᱤᱱᱟᱹᱜ ᱜᱟᱱ ᱪᱟᱱᱥ ᱢᱮᱱᱟᱜᱼᱟ? ᱪᱟᱱᱥ ᱫᱚ ᱟᱫᱚ ᱠᱷᱮᱞᱟᱨ ᱢᱚᱫᱽᱫᱷᱮ ᱨᱮ ᱱᱚᱰᱮ ᱠᱳᱪ ᱠᱚᱠᱚ ᱢᱮᱱ ᱵᱟᱲᱟᱭᱟ, ᱡᱮᱢᱚᱱ ᱛᱚᱱᱢᱚᱭ ᱵᱚᱥᱩ, ᱨᱚᱦᱤᱢ ᱱᱚᱵᱤᱱ, ᱟᱨ ᱱᱩᱭ ᱟᱨ ᱢᱤᱫᱴᱮᱱ ᱢᱮᱱᱟᱭᱟ᱾ ᱛᱚᱱᱢᱚᱭ ᱵᱚᱥᱩ, ᱨᱚᱦᱤᱢ ᱱᱚᱵᱤᱱ, ᱱᱩᱠᱩ ᱠᱚᱠᱚ ᱢᱮᱱᱟ ᱜᱤᱫᱽᱨᱟᱹ ᱡᱩᱫᱤ ᱵᱷᱟᱜᱤ ᱠᱷᱮᱞ ᱠᱮᱫ, ᱛᱚᱵᱮ ᱵᱷᱟᱜᱤ ᱡᱟᱭᱜᱟ ᱨᱮ ᱱᱤᱥᱪᱚᱭ ᱮ ᱪᱟᱞᱟᱜᱼᱟ᱾ ᱱᱮᱛᱟᱨ ᱫᱚ ᱢᱟᱱᱮ ᱠᱷᱮᱞ ᱢᱟᱫᱽᱫᱷᱚᱢ ᱛᱮᱜᱮ ᱵᱷᱟᱜᱤ ᱡᱟᱭᱜᱟ ᱠᱚ ᱪᱟᱞᱟᱜ ᱠᱟᱱᱟ᱾ ᱮᱭ ᱡᱮ ᱠᱳᱪ, ᱟᱢ ᱚᱠᱟ ᱞᱮᱠᱟᱨᱮᱢ ᱥᱤᱞᱮᱠᱥᱚᱱ ᱮᱫ ᱠᱚᱣᱟ? ᱠᱳᱪ ᱚᱠᱟ ᱞᱮᱠᱟᱨᱮᱢ ᱥᱤᱞᱮᱠᱥᱚᱱ ᱮᱫ ᱠᱚᱣᱟ ᱡᱮ ᱱᱩᱭ ᱜᱤᱫᱽᱨᱟᱹ ᱵᱷᱟᱞᱤ ᱠᱷᱮᱞ ᱫᱟᱲᱮᱭᱟᱜᱼᱟ ᱥᱮ ᱱᱩᱭ ᱜᱤᱫᱽᱨᱟᱹ ᱩᱱᱟᱹᱜ ᱢᱚᱡᱽ ᱵᱟᱭ ᱠᱷᱮᱞ ᱫᱟᱲᱮᱭᱟᱜᱼᱟ, ᱮᱵᱷᱟᱨᱮᱡᱽ ᱮ ᱠᱷᱮᱞ ᱫᱟᱲᱮᱭᱟᱜᱼᱟ? ᱦᱮᱸ, ᱚᱱᱟ ᱫᱚ ᱚᱵᱷᱤᱜᱚᱛᱟ ᱦᱮᱱᱟᱜ ᱜᱮᱭᱟ, ᱚᱱᱟ ᱫᱚ ᱦᱩᱭᱩᱜ ᱜᱮᱭᱟ᱾ ᱢᱟᱱᱮ ᱚᱱᱟ ᱫᱚ ᱮᱠᱫᱚᱢ ᱯᱩᱨᱟᱹ, ᱡᱮᱦᱮᱛᱩᱧ ᱠᱳᱪ ᱠᱚᱣᱟ, ᱤᱧ ᱱᱚᱰᱮ ᱜᱤᱧ ᱵᱩᱡᱤ ᱠᱟᱱᱟ ᱛᱚ, ᱡᱮ ᱤᱧᱟᱹᱜ ᱵᱚᱞ ᱪᱮᱫ ᱞᱮᱠᱟ ᱮ ᱠᱷᱮᱞ ᱫᱟᱲᱮᱭᱟᱜ ᱠᱟᱱᱟ, ᱱᱚᱣᱟ ᱡᱤᱱᱤᱥ ᱱᱚᱝᱠᱟᱧ ᱢᱮᱛᱟᱭ ᱠᱟᱱᱟ, ᱚᱱᱠᱟ ᱵᱟᱭ ᱫᱚᱦᱚ ᱫᱟᱲᱮᱭᱟᱜ ᱠᱟᱱᱟ, ᱤᱧᱟᱹᱜ ᱪᱟᱯ ᱵᱟᱭ ᱥᱟᱢᱵᱲᱟᱣ ᱮᱫᱟ, ᱢᱟᱱᱮ ᱯᱨᱮᱠᱴᱤᱥ ᱞᱟᱰᱟᱨ ᱨᱮ, ᱦᱟᱝᱜᱟᱨ ᱨᱮ ᱵᱟ ᱛᱷᱟᱹᱭᱟᱹ ᱨᱮ, ᱱᱚᱣᱟ ᱠᱚᱧ ᱩᱫᱩᱜ ᱟᱭ ᱠᱟᱱᱟ, ᱛᱚᱠᱷᱚᱱ ᱠᱷᱚᱡ ᱜᱤᱧ ᱵᱩᱡᱤ ᱠᱟᱱᱟ ᱛᱚ ᱱᱩᱭ ᱫᱚᱭ ᱫᱮᱨᱤᱜᱼᱟ, ᱦᱩᱭᱩᱜ ᱜᱮᱭᱟ ᱫᱮᱨᱤᱜᱼᱟ᱾ ᱚᱱᱟ ᱦᱚᱸᱧ ᱞᱟᱹᱭ ᱩᱛᱟᱹᱨ ᱮᱫᱟ, ᱠᱤᱪᱷᱩ ᱠᱤᱪᱷᱩ ᱫᱚ ᱥᱯᱨᱮᱰ ᱦᱮᱡ ᱠᱟᱱᱟ ᱚᱵᱷᱤᱜᱚᱛᱟ, ᱡᱮ ᱱᱩᱭ ᱫᱚ ᱦᱩᱭᱩᱜ ᱵᱮᱱᱟᱜ ᱜᱮᱭᱟ, ᱫᱮᱨᱤ ᱧᱚᱜᱚᱜᱼᱟ᱾ ᱟᱵᱟᱨ ᱠᱤᱪᱷᱩ ᱜᱤᱫᱽᱨᱟᱹ ᱫᱚ ᱪᱚᱴᱟᱢ ᱠᱟᱹᱨᱤ ᱛᱮ ᱮᱠᱫᱚᱢ ᱥᱚᱸᱜᱮ ᱥᱚᱸᱜᱮ ᱛᱮᱠᱚ ᱥᱟᱵ ᱫᱟ ᱜᱟᱛᱮ᱾ ᱮᱠᱟᱞ, ᱮᱠᱟᱞ, ᱮᱠᱟᱞ᱾ ᱟᱨ ᱜᱚᱝᱠᱮ, ᱱᱚᱜᱼᱚᱭ ᱡᱮ ᱟᱢ ᱠᱞᱟᱵᱽ ᱠᱟᱛᱮ ᱦᱟᱸᱜ ᱱᱚᱣᱟ ᱠᱚ ᱠᱳᱪᱤᱝ ᱠᱚᱢ ᱠᱚᱨᱟᱣ ᱮᱫᱟ, ᱮᱠᱟᱰᱮᱢᱤ ᱠᱚ ᱡᱩᱛ ᱨᱮ ᱚᱠᱟ ᱞᱮᱠᱟ ᱠᱷᱚᱨᱪᱟ ᱠᱚ ᱢᱮᱱᱟᱜᱼᱟ? ᱥᱮ ᱮᱴᱟᱜ ᱮᱴᱟᱜ ᱡᱟᱭᱜᱟ ᱠᱚᱨᱮᱱ ᱜᱤᱫᱽᱨᱟᱹ ᱠᱚ ᱮᱠᱟᱰᱮᱢᱤ ᱞᱮᱠᱷᱟᱱᱮᱢ ᱦᱮᱡ ᱠᱟᱛᱮ ᱟᱢ ᱴᱷᱮᱱ ᱠᱚ ᱠᱳᱪᱤᱝ ᱫᱟᱲᱮᱭᱟᱜᱼᱟ, ᱮᱠᱟᱰᱮᱢᱤ ᱨᱮᱱᱟᱜ ᱠᱤ ᱡᱟᱦᱟᱱᱟᱜ ᱪᱤᱱᱛᱟᱹ ᱵᱷᱟᱵᱽᱱᱟ ᱦᱩᱭᱩᱜ ᱠᱟᱱᱟ? ᱮᱠᱟᱰᱮᱢᱤ ᱨᱮᱱᱟᱜ ᱫᱚ ᱟᱫᱚ ᱪᱤᱱᱛᱟᱹ ᱵᱷᱟᱵᱽᱱᱟ ᱫᱚ ᱱᱤᱛ ᱦᱟᱹᱵᱤᱡ ᱫᱚ ᱪᱤᱱᱛᱟᱹ ᱵᱷᱟᱵᱽᱱᱟ ᱫᱚ ᱦᱩᱭᱩᱜ ᱠᱟᱱ ᱜᱮᱭᱟ᱾ ᱡᱟᱦᱟᱸᱭ ᱠᱚ ᱟᱵᱚ ᱥᱟᱱᱛᱟᱲ ᱜᱮ, ᱢᱟᱱᱮ ᱟᱵᱚ ᱜᱚᱲᱚ ᱥᱚᱯᱚᱦᱚᱫ ᱥᱟᱱᱛᱟᱲ ᱵᱚᱭᱦᱟ ᱦᱮᱱᱟᱭᱟ, ᱩᱱᱤ ᱢᱮᱱ ᱠᱟᱫᱟ ᱡᱮ 2 ᱵᱚᱪᱷᱚᱨ ᱯᱚᱨ ᱤᱧ ᱟᱢ ᱮᱠᱟᱰᱮᱢᱤ ᱨᱮ ᱟᱢᱤᱧ ᱥᱚᱦᱚᱡᱳᱜᱤᱛᱟ ᱢᱮᱭᱟ, ᱱᱚᱝᱠᱟ ᱟᱥᱥᱟᱥ ᱠᱚ ᱮᱢ ᱠᱟᱱᱟ᱾ ᱟᱪᱪᱷᱟ, ᱟᱵᱟᱨ ᱢᱤᱫᱴᱮᱱ ᱟᱵᱚ ᱥᱟᱱᱛᱟᱲ ᱵᱚᱭᱦᱟ ᱜᱮᱭ ᱛᱟᱦᱮᱸ ᱠᱟᱱᱟ, RPF ᱮ ᱛᱟᱦᱮᱸ ᱠᱟᱱᱟ, ᱩᱲᱤᱥᱥᱟ ᱨᱮ, ᱱᱚᱰᱮ ᱦᱟᱣᱲᱟ ᱨᱮᱭ ᱛᱟᱦᱮᱱ ᱠᱟᱱ ᱛᱟᱦᱮᱱᱟ᱾ ᱩᱱᱤ ᱦᱚᱸ ᱠᱤᱪᱷᱩᱴᱟ ᱫᱚ ᱥᱚᱦᱚᱡᱳᱜᱤᱛᱟ ᱛᱚᱠᱷᱚᱱᱮ ᱮᱢ ᱦᱚᱴᱚ ᱟᱠᱟᱫᱤᱧᱟ᱾ ᱮᱢ ᱦᱚᱴᱚ ᱵᱚᱞᱛᱮ ᱵᱚᱞ ᱠᱚ ᱯᱟᱱᱟᱦᱤ ᱯᱨᱮᱠᱴᱤᱥ ᱞᱟᱹᱜᱤᱫ ᱯᱩᱨᱟᱹᱣᱮ ᱮᱢ ᱠᱟᱫᱤᱧᱟ ᱚᱱᱟ ᱠᱚ᱾ ᱟᱫᱚ ᱠᱤᱪᱷᱩ ᱠᱤᱪᱷᱩ ᱥᱚᱦᱚᱡᱳᱜᱤᱛᱟ ᱢᱮᱱ ᱦᱚᱸ ᱟᱵᱚ ᱥᱟᱱᱛᱟᱲ ᱟᱭᱢᱟ ᱜᱮ ᱦᱮᱱᱟᱜ ᱠᱚᱣᱟ, ᱟᱵᱚ ᱥᱟᱱᱛᱟᱲ ᱵᱚᱭᱦᱟ ᱫᱟᱫᱟ ᱛᱟᱠᱚ᱾ ᱮᱠᱟᱞ, ᱮᱠᱟᱞ᱾ ᱟᱭᱢᱟ ᱥᱚᱦᱚᱡᱳᱜᱤᱛᱟ ᱨᱮᱱᱟᱜ ᱟᱹᱰᱤ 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 ᱥᱟᱨᱦᱟᱣ ᱜᱚᱢᱠᱮ᱾ ᱟᱫᱚ ᱱᱤᱛ ᱥᱩᱵᱷᱟᱥ ᱥᱚᱨᱮᱱ ᱜᱚᱢᱠᱮ ᱥᱟᱶᱛᱮ ᱨᱚᱯᱚᱲ ᱦᱩᱭ ᱞᱮᱱ ᱜᱮ᱾ ᱱᱩᱭ ᱢᱤᱫᱴᱮᱱ ᱥᱮᱠᱴᱟᱨ ᱮ ᱧᱮᱞᱮᱫ ᱛᱟᱵᱚᱱᱟ, ᱱᱚᱣᱟ ᱫᱚ ᱟᱹᱰᱤ ᱢᱚᱡᱽ, ᱢᱟᱱᱮ ᱟᱵᱚ ᱡᱟᱦᱟᱸ ᱜᱮᱵᱚᱱ ᱡᱟᱦᱟᱱᱟᱜ ᱞᱮᱠᱟ ᱦᱚᱪᱚ, ᱡᱟᱦᱟᱱᱟᱜ ᱜᱮᱵᱚᱱ ᱠᱟᱹᱢᱤ ᱦᱚᱪᱚ, ᱥᱤᱠᱷᱱᱟᱹᱛ ᱵᱮᱜᱚᱨ ᱡᱟᱦᱟᱸ ᱞᱟᱦᱟ ᱥᱮᱫ ᱵᱟᱵᱚᱱ ᱞᱟᱦᱟ ᱫᱟᱲᱮᱭᱟᱜᱼᱟ, ᱱᱤᱭᱟᱹ ᱫᱚ ᱥᱤᱠᱟᱹᱨ ᱦᱩᱭᱩᱜᱼᱟ᱾ ᱮᱠᱫᱚᱢ᱾ ᱴᱟᱠᱟ ᱠᱟᱹᱣᱰᱤ ᱮᱴᱟᱜ ᱮᱴᱟᱜ ᱴᱮᱞᱮᱱᱴ ᱛᱟᱦᱮᱸ ᱦᱚᱪᱚ, ᱱᱚᱣᱟ ᱫᱚ ᱴᱷᱤᱠᱟᱹᱱ ᱜᱮᱭᱟ᱾ ᱚᱱᱟ ᱥᱟᱶ ᱥᱟᱶᱛᱮ ᱥᱤᱠᱷᱱᱟᱹᱛ ᱟᱹᱰᱤ ᱢᱟᱨᱟᱝ ᱢᱤᱫᱴᱮᱱ ᱥᱚᱢᱯᱚᱫ ᱠᱟᱱᱟ, ᱟᱨ ᱱᱚᱣᱟ ᱫᱚ ᱥᱟᱱᱟᱢ ᱡᱟᱭᱜᱟ ᱨᱮᱜᱮ ᱠᱟᱡᱽ ᱨᱮ ᱞᱟᱜᱟᱜᱼᱟ᱾ ᱜᱚᱢᱠᱮ, ᱱᱚᱜᱼᱚᱭ ᱡᱮ ᱜᱤᱫᱽᱨᱟᱹ ᱟᱢᱮᱢ ᱠᱳᱪᱤᱝ ᱮᱫ ᱠᱚᱣᱟ ᱚᱞᱚᱜ ᱯᱟᱲᱦᱟᱜ ᱞᱟᱹᱜᱤᱫ ᱛᱮ ᱥᱮ ᱪᱟᱹᱠᱨᱤ ᱧᱟᱢ ᱞᱟᱹᱜᱤᱫ ᱛᱮ, ᱮᱠᱷᱮᱱ ᱟᱵᱚ ᱥᱟᱱᱛᱟᱲ ᱜᱤᱫᱽᱨᱟᱹ ᱥᱮ ᱫᱤᱠᱩ ᱜᱤᱫᱽᱨᱟᱹ ᱠᱚᱦᱚᱸ ᱢᱮᱱᱟᱜ ᱠᱚᱣᱟ? ᱱᱚᱰᱮ ᱫᱚ ᱮᱠᱮᱱ ᱥᱟᱱᱛᱟᱲ ᱜᱤᱫᱽᱨᱟᱹ ᱜᱮ, ᱡᱮᱦᱮᱛᱩ ᱱᱚᱰᱮ ᱧᱮᱞ ᱠᱟᱱᱟ ᱡᱮ ᱫᱤᱠᱩ ᱥᱟᱶᱛᱮ ᱥᱟᱱᱛᱟᱲ ᱜᱤᱫᱽᱨᱟᱹ ᱡᱚᱠᱷᱚᱱ ᱜᱮ ᱢᱤᱫᱴᱮᱱ ᱠᱳᱪᱤᱝ ᱨᱮ, ᱤᱧᱦᱚᱸ ᱚᱱᱱᱟᱱᱚ ᱟᱨᱦᱚᱸ ᱞᱟᱹᱴᱩ ᱞᱟᱹᱴᱩ ᱠᱳᱪᱤᱝ ᱵᱚᱨᱫᱷᱚᱢᱟᱱ ᱠᱚᱨᱮᱧ ᱯᱟᱲᱦᱟᱣ ᱠᱟᱱᱟ᱾ ᱚᱸᱰᱮ ᱧᱮᱞ ᱠᱟᱱᱟ ᱡᱮ ᱫᱤᱠᱩ ᱜᱤᱫᱽᱨᱟᱹ ᱥᱟᱶ ᱦᱚᱲ ᱜᱤᱫᱽᱨᱟᱹ ᱢᱤᱫᱴᱮᱱ ᱚᱞᱚᱜ ᱯᱟᱲᱦᱟᱜ ᱫᱤᱠ ᱛᱷᱮᱠᱮ ᱵᱩᱡᱷᱟᱹᱣ ᱨᱮ ᱥᱮ ᱢᱤᱫᱴᱮᱱ ᱩᱱᱤ ᱟᱡ ᱚᱠᱟᱴᱷᱮᱡ ᱪᱚ ᱢᱤᱫᱴᱮᱱ ᱞᱟᱡᱩᱠᱤ ᱢᱤᱫᱴᱮᱱ ᱯᱷᱤᱞ ᱜᱮᱭᱟ ᱠᱚ ᱚᱱᱮᱠ ᱥᱴᱩᱰᱮᱱᱴ ᱟᱵᱚ ᱥᱟᱱᱛᱟᱲ, ᱥᱮ ᱥᱚᱢᱚᱥᱥᱟ ᱦᱩᱭᱩᱜ ᱛᱟᱭ ᱨᱮᱦᱚᱸ ᱵᱟᱭ ᱞᱟᱹᱭ ᱫᱟᱲᱮᱭᱟᱜᱼᱟ᱾ ᱟᱫᱚ ᱚᱱᱟ ᱞᱟᱹᱜᱤᱫ ᱛᱮ ᱱᱮ ᱦᱚᱲ ᱫᱤᱥ ᱦᱩᱫᱤᱥ ᱠᱟᱫᱟ ᱡᱮ ᱱᱚᱰᱮ ᱫᱚ ᱚᱱᱞᱤ ᱟᱵᱚ ᱮᱥᱴᱤ ᱡᱟᱦᱟᱸᱭ ᱜᱮᱠᱚ ᱛᱟᱦᱮᱱᱟ, ᱡᱚᱛᱚ ᱡᱟᱦᱟᱸ ᱮᱥᱴᱤ ᱥᱚᱢᱯᱨᱚᱫᱟᱭ ᱡᱚᱛᱚ ᱜᱮ ᱱᱚᱰᱮ ᱠᱚ ᱦᱮᱡ ᱫᱟᱲᱮᱭᱟᱜᱼᱟ, ᱮᱴᱟᱜ ᱡᱟᱹᱛᱤ ᱫᱚ ᱵᱟᱠᱚ ᱦᱮᱡ ᱫᱟᱲᱮᱭᱟᱜᱼᱟ᱾ ᱮᱥᱴᱤ ᱥᱚᱢᱯᱨᱚᱫᱟᱭ ᱨᱮᱱ ᱜᱤᱫᱽᱨᱟᱹ ᱠᱚ ᱛᱤᱱᱟᱹᱜ ᱜᱟᱱ ᱯᱚᱨᱤᱠᱠᱷᱟ ᱠᱚᱨᱮ ᱠᱚ ᱮᱢ ᱟᱠᱟᱫᱟ ᱟᱨ ᱚᱱᱟ ᱢᱤᱫᱴᱮᱱ ᱵᱟᱨᱭᱟ ᱯᱚᱨᱤᱠᱠᱷᱟ ᱠᱚᱠᱚ ᱠᱳᱣᱟᱞᱤᱯᱷᱟᱭ ᱟᱠᱟᱫᱟ ᱥᱮ ᱵᱟᱝ, ᱨᱤᱴᱮᱱ ᱦᱚᱸᱠᱚ ᱠᱳᱣᱟᱞᱤᱯᱷᱟᱭ ᱟᱠᱟᱫᱟ ᱥᱮ ᱵᱟᱝ? ᱪᱮᱫᱟᱜ ᱵᱟᱝᱢᱟ ᱢᱤᱫ ᱥᱮᱨᱢᱟ ᱫᱷᱩᱨᱤᱭᱟᱹ ᱟᱢ ᱦᱟᱸᱜ ᱮᱢ ᱠᱳᱪᱤᱝ ᱮᱫ ᱠᱚᱣᱟ᱾ ᱦᱮᱸ, ᱠᱳᱣᱟᱞᱤᱯᱷᱟᱭ ᱛᱚ ᱚᱵᱚᱥᱥᱳᱭ ᱦᱩᱭ ᱠᱟᱱᱟ, ᱢᱤᱫᱴᱮᱱ ᱵᱟᱝ ᱵᱟᱨᱭᱟ ᱯᱮᱭᱟ ᱜᱤᱫᱽᱨᱟᱹ ᱠᱳᱣᱟᱞᱤᱯᱷᱟᱭ ᱠᱟᱫᱟ ᱠᱚ᱾ ᱱᱤᱛᱚᱜ ᱦᱚᱸ ᱠᱳᱣᱟᱞᱤᱯᱷᱟᱭ ᱠᱟᱛᱮ ᱱᱚᱜᱼᱚᱭ ᱡᱮᱢᱚᱱ ᱮᱥᱮᱥᱥᱤ ᱡᱤᱰᱤ ᱡᱟᱦᱟᱸ ᱢᱮᱱᱟᱜᱼᱟ, ᱱᱚᱣᱟ ᱨᱮᱦᱚᱸ ᱢᱮᱱᱟᱜ ᱠᱚᱣᱟ, ᱱᱚᱜᱼᱚᱭ ᱢᱟᱨᱪ ᱢᱟᱥ 2 ᱛᱟᱹᱨᱤᱠᱷ ᱢᱮᱱᱟᱜ ᱛᱟᱠᱚᱣᱟ, ᱱᱚᱜᱼᱚᱭ ᱵᱟᱨ ᱯᱮ ᱫᱤᱱ ᱯᱚᱨ ᱜᱮ ᱱᱚᱵᱷᱮᱢᱵᱚᱨ ᱢᱟᱥ ᱨᱮ᱾ ᱟᱨ ᱠᱳᱞᱠᱟᱛᱟ ᱯᱩᱞᱤᱥ ᱠᱚᱦᱚᱸ, ᱰᱟᱵᱞᱤᱣᱵᱤ ᱯᱩᱞᱤᱥ ᱠᱚᱦᱚᱸ ᱤᱱᱴᱟᱨᱵᱷᱤᱭᱩ ᱯᱚᱨᱡᱚᱱᱛᱚ ᱯᱳᱸᱣᱪᱷᱟᱣ ᱦᱩᱭ ᱠᱟᱱᱟ᱾ ᱟᱵᱠᱟᱨᱤ ᱡᱟᱦᱟᱸ ᱥᱩᱞᱠᱚ ᱫᱚᱯᱛᱚᱨ ᱨᱮᱭᱟᱜ ᱦᱚᱸ, ᱚᱱᱠᱟ ᱟᱵᱠᱟᱨᱤ ᱨᱮ ᱵᱟ ᱢᱮᱨᱤᱴ ᱞᱤᱥᱴ ᱠᱚᱨᱮ ᱦᱚᱸ ᱯᱷᱮᱞᱤᱭᱚᱨ ᱦᱩᱭ ᱠᱟᱱᱟ ᱠᱚ᱾ ᱟᱫᱚ ᱱᱮ ᱦᱚᱲ ᱜᱮ ᱢᱳᱴᱤᱵᱷᱮᱥᱚᱱ ᱮᱢᱟᱣᱟᱠᱚ ᱠᱟᱱᱟ ᱡᱟᱛᱮ ᱢᱚᱱ ᱟᱞᱚᱯᱮ ᱵᱟᱹᱲᱤᱡ ᱛᱟᱵᱚᱱᱟ, ᱢᱤᱫ ᱫᱚᱢ ᱨᱮᱫᱚ ᱡᱮᱠᱳᱱᱳ ᱡᱤᱱᱤᱥ ᱥᱟᱠᱥᱮᱥ ᱚᱦᱚ ᱧᱟᱢᱚᱜᱼᱟ᱾ ᱟᱨ ᱥᱟᱠᱥᱮᱥ ᱧᱟᱢ ᱠᱚᱨᱛᱮ ᱜᱮᱞᱮ ᱛᱚ ᱱᱤᱡᱮᱠᱮ ᱟᱹᱰᱤ ᱦᱟᱲ ᱠᱟᱸᱯᱟᱱᱤ ᱢᱤᱫᱴᱮᱱ ᱢᱮᱦᱱᱚᱛ ᱫᱚᱨᱠᱟᱨ᱾ ᱦᱮᱸ, ᱛᱚᱵᱮ ᱟᱹᱱᱤᱡ ᱜᱮ ᱥᱟᱠᱥᱮᱥ ᱧᱟᱢ ᱨᱮᱭᱟᱜ ᱫᱚ ᱢᱤᱫᱴᱮᱱ ᱫᱩᱣᱟᱹᱨ ᱜᱚᱲᱟ ᱨᱮ ᱯᱳᱸᱣᱪᱷᱟᱣ᱾ ᱮᱠᱟᱞ, ᱮᱠᱟᱞ, ᱮᱠᱟᱞ᱾ ᱥᱟᱵᱷᱟᱵᱤᱠ ᱜᱮ ᱢᱳᱴᱤᱵᱷᱮᱥᱚᱱ᱾ ᱜᱚᱢᱠᱮ, ᱚᱯᱷᱞᱟᱭᱤᱱ ᱛᱮ ᱟᱢ ᱦᱟᱸᱜ ᱮᱢ ᱠᱳᱪᱤᱝ ᱮᱫ ᱠᱚᱣᱟ, ᱥᱚᱯᱛᱟᱦᱚ ᱨᱮ ᱛᱤᱱ ᱫᱤᱱ ᱮᱢ ᱠᱳᱪᱤᱝ ᱮᱫ ᱠᱚᱣᱟ? ᱦᱮᱸ, ᱥᱚᱯᱛᱟᱦᱚ ᱨᱮ ᱯᱮ ᱫᱤᱱ ᱠᱳᱪᱤᱝ ᱦᱩᱭᱩᱜ ᱠᱟᱱᱟ᱾ ᱚᱱᱟ ᱫᱚ ᱦᱟᱸᱜ ᱢᱚᱝᱜᱚᱞ ᱵᱟᱨ ᱟᱨ ᱵᱨᱤᱦᱚᱥᱯᱚᱛᱤ ᱵᱟᱨ ᱟᱨ ᱱᱚᱣᱟ ᱥᱚᱱᱤᱵᱟᱨ ᱦᱤᱞᱳᱜ ᱠᱳᱪᱤᱝ ᱦᱩᱭᱩᱜ ᱠᱟᱱᱟ᱾ ᱮᱠᱟᱞ᱾ ᱮᱨᱯᱚᱨᱮ ᱱᱤᱛ ᱢᱟ ᱦᱟᱸᱜ ᱧᱮᱞᱚᱜ ᱠᱟᱱ ᱰᱤᱡᱤᱴᱟᱞ ᱡᱩᱜᱽ ᱠᱟᱱᱟ, ᱰᱤᱡᱤᱴᱟᱞ ᱫᱩᱱᱤᱭᱟᱹ ᱠᱟᱱᱟ, ᱫᱩᱱᱤᱭᱟᱹ ᱫᱚ ᱰᱤᱡᱤᱴᱟᱞᱟᱭᱡᱮᱥᱚᱱ ᱟᱠᱟᱱᱟ ᱟᱨᱠᱤ᱾ ᱚᱱᱟᱨᱮ ᱵᱷᱟᱨᱚᱛ ᱥᱮ ᱤᱱᱰᱤᱭᱟ ᱥᱮ ᱟᱵᱚ ᱠᱚᱦᱚᱸ ᱟᱹᱫᱤᱵᱟᱹᱥᱤ ᱜᱟᱛᱟᱠ ᱨᱮᱱ, ᱥᱟᱱᱛᱟᱲ ᱜᱟᱛᱟᱠ ᱨᱮᱱ ᱦᱚᱲ ᱦᱚᱸ ᱛᱟᱭᱱᱚᱢ ᱨᱮ ᱵᱟᱹᱱᱩᱜ ᱵᱚᱱᱟ᱾ ᱟᱫᱚ ᱚᱱᱟ ᱰᱤᱡᱤᱴᱟᱞᱟᱭᱡᱮᱥᱚᱱ ᱡᱟᱦᱟᱸ ᱠᱚ ᱠᱳᱪᱤᱝ, ᱱᱚᱣᱟ ᱠᱚ ᱠᱳᱪᱤᱝ ᱤᱫᱤ ᱠᱟᱛᱮᱢ ᱩᱭᱦᱟᱹᱨ ᱵᱷᱟᱵᱽᱱᱟᱭᱮᱫᱟ ᱥᱮ ᱵᱟᱝ? ᱦᱮᱸ, ᱚᱵᱚᱥᱥᱳᱭ ᱩᱭᱦᱟᱹᱨ ᱵᱷᱟᱵᱽᱱᱟ ᱚᱵᱚᱥᱥᱳᱭ ᱦᱩᱭᱩᱜ ᱠᱟᱱᱟ᱾ ᱟᱨ ᱱᱚᱣᱟ ᱠᱚ ᱢᱤᱫᱴᱮᱱ ᱠᱷᱚᱨᱚᱪ ᱦᱚᱸ ᱢᱮᱱᱟᱜᱼᱟ, ᱡᱮᱦᱮᱛᱩ ᱢᱤᱫᱴᱮᱱ ᱱᱮᱴ ᱠᱟᱱᱮᱠᱥᱚᱱ ᱪᱟᱞᱟᱣ ᱠᱚᱨᱛᱮ ᱜᱮᱞᱮ ᱢᱤᱫᱴᱮᱱ ᱱᱤᱥᱪᱚᱭ ᱣᱟᱭᱯᱷᱟᱭ ᱠᱟᱱᱮᱠᱥᱚᱱ ᱫᱚᱨᱠᱟᱨ, ᱡᱚᱛᱚ ᱜᱮᱵᱚ ᱵᱟᱰᱟᱭᱟ ᱠᱚᱢ ᱵᱮᱥᱤ᱾ ᱚᱱᱟ ᱨᱮ ᱢᱤᱫᱴᱮᱱ ᱯᱷᱤᱱᱟᱱᱥᱤᱭᱟᱞ ᱵᱮᱯᱟᱨ ᱠᱚ ᱢᱮᱱᱟᱜᱼᱟ᱾ ᱚᱱᱟ ᱯᱷᱤᱱᱟᱱᱥᱤᱭᱟᱞ ᱵᱮᱯᱟᱨ ᱛᱮ ᱪᱤᱱᱛᱟᱹ ᱵᱷᱟᱵᱽᱱᱟ ᱢᱮᱱᱟᱜᱼᱟ᱾ ᱟᱨ ᱱᱤᱛᱚᱜ ᱚᱯᱷᱞᱟᱭᱤᱱ ᱛᱮᱜᱮ ᱠᱚᱨᱟᱣ ᱦᱩᱭᱩᱜ ᱠᱟᱱᱟ, ᱡᱟᱛᱮ ᱚᱯᱷᱞᱟᱭᱤᱱ ᱠᱚᱨᱟᱣ ᱠᱚᱨᱟᱣ ᱛᱮ ᱱᱤᱡᱮᱨᱟᱜ ᱢᱤᱫᱴᱮᱱ ᱵᱮᱥ ᱯᱟᱨᱯᱷᱚᱨᱢᱮᱱᱥ, ᱡᱟᱦᱟᱸ ᱥᱤᱠᱠᱷᱚᱠᱚᱛᱟ ᱦᱤᱥᱟᱹᱵ ᱛᱮ ᱢᱤᱫᱴᱮᱱ ᱵᱮᱥ ᱯᱟᱨᱯᱷᱚᱨᱢᱮᱱᱥ, ᱱᱚᱣᱟ ᱞᱟᱦᱟᱨᱮ ᱠᱚᱢ ᱵᱮᱥᱤ ᱟᱵᱚ ᱞᱳᱠᱟᱞᱤᱴᱤ ᱠᱚᱨᱮ ᱠᱚ ᱵᱟᱰᱟᱭ ᱞᱟᱹᱜᱤᱫ, ᱟᱨ ᱚᱱᱟ ᱯᱚᱨᱮ ᱛᱮ ᱦᱟᱸᱜ ᱛᱟᱭᱱᱚᱢ ᱥᱮᱨᱢᱟ ᱠᱚᱛᱮ ᱥᱮ ᱛᱟᱭᱱᱚᱢ ᱟᱨᱦᱚᱸ ᱵᱚᱪᱷᱚᱨ ᱯᱚᱨᱮ ᱚᱱᱟ ᱦᱤᱥᱟᱹᱵ ᱛᱮ ᱛᱚᱠᱷᱚᱱ ᱥᱢᱟᱨᱴ ᱵᱳᱨᱰ ᱢᱟᱫᱽᱫᱷᱚᱢ ᱛᱮ ᱱᱚᱣᱟ ᱯᱟᱲᱦᱟᱣ ᱨᱮᱭᱟᱜ ᱢᱤᱫᱴᱮᱱ ᱪᱤᱱᱛᱟᱹ ᱵᱷᱟᱵᱽᱱᱟ ᱢᱮᱱᱟᱜᱼᱟ᱾ ᱡᱮᱢᱚᱱ ᱟᱵᱚ ᱞᱟᱹᱴᱩ ᱞᱟᱹᱴᱩ ᱤᱭᱩᱴᱩᱵᱟᱨ ᱵᱚᱱ ᱧᱮᱞ ᱠᱟᱜ ᱠᱚᱣᱟ, ᱩᱱᱠᱩ ᱞᱟᱹᱴᱩ ᱞᱟᱹᱴᱩ ᱥᱢᱟᱨᱴ ᱵᱳᱨᱰ ᱢᱟᱫᱽᱫᱷᱚᱢ ᱛᱮ ᱯᱟᱲᱦᱟᱣᱮᱫ ᱠᱚᱣᱟ ᱦᱤᱱᱫᱤ ᱢᱤᱰᱤᱭᱟᱢ, ᱤᱝᱞᱤᱥ ᱢᱤᱰᱤᱭᱟᱢ ᱛᱮ᱾ ᱟᱫᱚ ᱱᱮ ᱦᱚᱲᱟᱜ ᱦᱚᱸ ᱪᱤᱱᱛᱟᱹ ᱵᱷᱟᱵᱽᱱᱟ ᱢᱮᱱᱟᱜᱼᱟ, ᱦᱤᱱᱫᱤ ᱤᱝᱞᱤᱥ ᱢᱤᱰᱤᱭᱟᱢ ᱢᱟ ᱢᱮᱱᱟᱜ ᱜᱮ, ᱚᱱᱟ ᱥᱟᱶᱛᱮ ᱟᱵᱚ ᱚᱞᱪᱤᱠᱤ ᱦᱚᱨᱚᱯ ᱛᱮᱦᱚᱸ ᱯᱨᱚᱥᱱᱚ ᱱᱤᱡᱮᱛᱮ ᱴᱟᱭᱯᱤᱝ ᱠᱟᱛᱮ, ᱡᱮ ᱚᱱᱟ ᱯᱟᱥᱮ ᱨᱮ ᱦᱤᱱᱫᱤ ᱦᱚᱸ ᱛᱟᱦᱮᱱᱟ, ᱤᱝᱞᱤᱥ ᱦᱚᱸ ᱛᱟᱦᱮᱱᱟ, ᱚᱱᱟ ᱥᱟᱶᱛᱮ ᱵᱟᱝᱞᱟ ᱢᱟ ᱛᱚ ᱡᱚᱛᱚ ᱜᱮᱠᱚ ᱵᱟᱰᱟᱭᱟ ᱠᱚᱢ ᱵᱮᱥᱤ, ᱵᱟᱝᱞᱟ ᱨᱮᱱ ᱵᱟᱥᱤᱱᱫᱟ ᱠᱟᱱᱟ ᱠᱚ ᱡᱮᱦᱮᱛᱩ᱾ ᱚᱞᱪᱤᱠᱤ ᱦᱚᱨᱚᱯ ᱛᱮᱦᱚᱸ ᱚᱱᱟ ᱯᱨᱚᱥᱱᱚ ᱴᱟᱭᱯᱤᱝ ᱵᱟ ᱴᱨᱟᱱᱥᱞᱮᱥᱚᱱ ᱠᱟᱛᱮ ᱡᱟᱛᱮ ᱛᱟᱦᱮᱱᱟ, ᱚᱱᱟ ᱰᱤᱡᱤᱴᱟᱞ ᱢᱟᱫᱽᱫᱷᱚᱢ ᱛᱮ, ᱚᱱᱠᱟ ᱢᱤᱫᱴᱮᱱ ᱟᱹᱰᱤ ᱪᱮᱥᱴᱟ ᱢᱮᱱᱟᱜᱼᱟ᱾ ᱟᱫᱚ ᱫᱮᱠᱷᱟ ᱡᱟᱠ, ᱪᱚᱴ ᱪᱟᱸᱫᱳ ᱫᱟᱭᱟᱛᱮ ᱟᱨ ᱟᱵᱚ ᱥᱟᱱᱛᱟᱲ ᱥᱩᱥᱟᱹᱨᱤᱭᱟᱹ ᱥᱮ ᱟᱨᱦᱚᱸ ᱥᱟᱶᱛᱟ ᱥᱚᱢᱟᱡᱽ ᱫᱤᱞ ᱫᱟᱲᱮ ᱠᱚ ᱮᱢᱚᱜᱼᱟ, ᱚᱱᱟ ᱦᱤᱥᱟᱹᱵ ᱛᱮᱦᱚᱸ ᱢᱤᱫᱴᱮᱱ ᱢᱮᱱᱟᱜᱼᱟ ᱵᱷᱮᱜᱟᱨᱮᱜᱼᱟ᱾ ᱮᱠᱟᱞ, ᱮᱠᱟᱞ᱾ ᱱᱚᱣᱟ ᱞᱟᱦᱟ ᱤᱫᱤ, ᱱᱚᱝᱠᱟ ᱦᱚᱸ ᱵᱟᱢ ᱩᱭᱦᱟᱹᱨ ᱵᱷᱟᱵᱽᱱᱟ ᱟᱠᱟᱫ ᱛᱟᱵᱚᱱᱟ ᱡᱮ ᱱᱤᱛ ᱡᱟᱦᱟᱸ ᱠᱚ ᱧᱮᱞᱚᱜᱼᱟ, ᱟᱭᱢᱟ ᱤᱭᱩᱴᱤᱭᱩᱵ ᱪᱮᱱᱮᱞ ᱢᱮᱱᱟᱜᱼᱟ, ᱤᱭᱩᱴᱤᱭᱩᱵ ᱪᱮᱱᱮᱞ ᱡᱷᱤᱡ ᱠᱟᱛᱮᱫ ᱟᱨᱠᱤ, ᱱᱚᱨᱢᱟᱞᱤ ᱵᱳᱨᱰ ᱨᱮᱜᱮ ᱜᱤᱫᱽᱨᱟᱹᱢ ᱯᱟᱲᱦᱟᱣᱮᱫ ᱠᱚᱣᱟ, ᱴᱚᱯᱤᱠ ᱠᱚᱢ ᱵᱩᱡᱷᱟᱹᱣᱮᱫ ᱠᱚᱣᱟ, ᱱᱚᱝᱠᱟ ᱠᱤ ᱟᱢ ᱵᱟᱢ ᱩᱭᱦᱟᱹᱨ ᱵᱷᱟᱵᱽᱱᱟ ᱟᱠᱟᱫᱟ ᱡᱮ ᱱᱚᱣᱟ ᱦᱚᱸ, ᱱᱚᱝᱠᱟ ᱦᱚᱸ ᱦᱩᱭ ᱫᱟᱲᱮᱭᱟᱜᱼᱟ? ᱦᱮᱸ, ᱩᱭᱦᱟᱹᱨ ᱵᱷᱟᱵᱽᱱᱟ ᱫᱚ ᱦᱩᱭ ᱠᱟᱱᱟ ᱮᱵᱚᱝ ᱱᱤᱡᱮᱠᱮ ᱪᱮᱥᱴᱟ ᱦᱚᱸ ᱦᱩᱭᱩᱜ ᱠᱟᱱᱟ᱾ ᱟᱨ ᱱᱤᱛ ᱦᱟᱹᱵᱤᱡ ᱛᱮᱫᱚ ᱯᱷᱮᱥᱵᱩᱠ ᱥᱮ ᱤᱭᱩᱴᱤᱭᱩᱵ ᱡᱟᱦᱟᱸ ᱥᱳᱥᱟᱞ ᱢᱤᱰᱤᱭᱟ, ᱱᱚᱣᱟ ᱨᱮᱫᱚ ᱟᱯᱞᱳᱰ ᱫᱚ ᱵᱟᱝ ᱦᱩᱭ ᱠᱟᱱᱟ᱾ ᱢᱮᱱᱠᱷᱟᱱ ᱡᱟᱦᱟᱱ ᱟᱵᱚ ᱡᱟᱦᱟᱸ ᱥᱟᱱᱛᱟᱲ ᱵᱚᱭᱦᱟ ᱡᱟᱦᱟᱸᱭ ᱱᱚᱰᱮ ᱠᱮᱢᱯ ᱨᱮᱠᱚ ᱯᱟᱲᱦᱟᱜ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱥᱴᱟᱰᱤ ᱥᱮᱱᱴᱟᱨ ᱨᱮ ᱡᱟᱦᱟᱸᱭ ᱠᱚ ᱦᱤᱡᱩᱜ ᱠᱟᱱᱟ, ᱩᱱᱠᱩ ᱠᱚᱢᱟ ᱚᱵᱚᱥᱥᱳᱭ ᱢᱟᱱᱮ ᱥᱚᱞᱤᱭᱩᱥᱚᱱ ᱡᱟᱦᱟᱸ ᱟᱠᱚ ᱚᱲᱟᱜ ᱨᱮ ᱦᱳᱢᱣᱟᱨᱠ ᱛᱟᱦᱮᱱ ᱠᱟᱱᱟ, ᱥᱮ ᱟᱠᱚ ᱡᱟᱦᱟᱸ ᱯᱨᱮᱠᱴᱤᱥ ᱥᱤᱴ ᱚᱲᱟᱜ ᱨᱮᱠᱚ ᱠᱚᱨᱟᱣ ᱮᱫᱟ, ᱡᱚᱠᱷᱚᱱ ᱵᱟᱠᱚ ᱫᱟᱲᱮᱭᱟᱜ ᱠᱟᱱᱟ, ᱦᱳᱣᱟᱴᱥᱮᱯ ᱨᱮ ᱤᱧᱟᱹᱜ ᱱᱟᱢᱵᱟᱨ ᱡᱟᱦᱟᱸ ᱢᱮᱱᱟᱜᱼᱟ, ᱚᱱᱟ ᱱᱟᱢᱵᱟᱨ ᱨᱮ ᱠᱚ ᱠᱩᱞ ᱮᱫᱟ ᱪᱷᱚᱵᱤ ᱠᱟᱛᱮ ᱡᱮ ᱱᱚᱣᱟ ᱢᱮᱛᱷ ᱵᱟᱹᱧ ᱫᱟᱲᱮᱭᱟᱜ ᱠᱟᱱᱟ, ᱥᱮ ᱱᱚᱣᱟ ᱨᱤᱡᱚᱱᱤᱝ ᱵᱟᱹᱧ ᱫᱟᱲᱮᱭᱟᱜ ᱠᱟᱱᱟ᱾ ᱛᱚ ᱥᱚᱸᱜᱮ ᱥᱚᱸᱜᱮ ᱵᱟᱝ ᱨᱮᱦᱚᱸ ᱡᱚᱠᱷᱚᱱ ᱧᱮᱞᱚᱜᱚᱜ ᱠᱟᱱᱟ ᱡᱮ ᱥᱚᱢᱚᱭ ᱛᱷᱚᱲᱟ ᱢᱮᱱᱟᱜᱼᱟ, ᱦᱳᱣᱟᱴᱥᱮᱯ ᱛᱟᱞᱟ ᱛᱮᱜᱮ ᱚᱱᱟ ᱨᱤᱴᱟᱨᱱ ᱠᱩᱞ ᱦᱩᱭᱩᱜ ᱠᱟᱱᱟ᱾ ᱟᱨ ᱯᱷᱮᱥᱵᱩᱠ ᱟᱨ ᱤᱭᱩᱴᱩᱵᱽ ᱛᱟᱞᱟ ᱛᱮᱫᱚ ᱱᱤᱛ ᱫᱚ ᱦᱟᱸᱜ ᱟᱹᱣᱨᱤ ᱮᱛᱚᱦᱚᱵ ᱫᱚ ᱵᱟᱝ ᱦᱩᱭ ᱠᱟᱱᱟ᱾ ᱛᱚᱵᱮ ᱵᱚᱦᱚᱜ ᱨᱮᱫᱚ ᱢᱮᱱᱟᱜᱼᱟ᱾ ᱟᱫᱚ ᱛᱷᱚᱲᱟ ᱱᱤᱡᱮᱠᱮ ᱮᱠᱴᱩ ᱡᱚᱠᱷᱚᱱ ᱢᱚᱱᱮ ᱦᱩᱭᱩᱜ ᱠᱟᱱᱟ ᱡᱮ ᱡᱚᱠᱷᱚᱱ ᱚᱱᱞᱟᱭᱤᱱ ᱵᱟ ᱯᱷᱮᱥᱵᱩᱠ ᱵᱟ ᱥᱳᱥᱟᱞ ᱢᱤᱰᱤᱭᱟ ᱛᱚᱠᱷᱚᱱ ᱪᱟᱞᱟᱜ ᱦᱩᱭᱩᱜᱼᱟ, ᱛᱚᱠᱷᱚᱱ ᱮᱠᱴᱩ ᱵᱮᱥ ᱡᱚᱢᱡᱚᱢᱟᱴ ᱠᱟᱛᱮ ᱜᱟᱱ ᱞᱮᱱ ᱠᱷᱟᱡ ᱜᱮ ᱵᱷᱟᱜᱮ ᱦᱩᱭᱩᱜᱼᱟ, ᱚᱱᱟ ᱦᱤᱥᱟᱹᱵ ᱛᱮ᱾ ᱮᱠᱟᱞ, ᱮᱠᱟᱞ᱾ ᱟᱢᱟᱜ ᱩᱭᱦᱟᱹᱨ ᱵᱷᱟᱵᱽᱱᱟ ᱦᱚᱸ ᱡᱚᱛᱷᱮᱥᱴᱚ ᱱᱚᱣᱟ ᱨᱮᱱᱟᱜ ᱜᱩᱨᱩᱛᱛᱚ ᱢᱮᱱᱟᱜᱼᱟ, ᱥᱮ ᱚᱱᱟ ᱵᱟᱝ ᱢᱟᱱᱟᱣ ᱞᱮᱠᱟᱱᱟᱜ ᱫᱚ ᱵᱟᱝ ᱠᱟᱱᱟ᱾ ᱢᱮᱱᱠᱷᱟᱱ ᱧᱮᱞ ᱟᱠᱟᱱᱟ, ᱞᱟᱹᱴᱩ ᱞᱟᱹᱴᱩ ᱡᱟᱦᱟᱸ ᱠᱚ ᱟᱢ ᱠᱟᱛᱷᱟᱢ ᱢᱮᱱ ᱠᱮᱫᱟ, ᱥᱢᱟᱨᱴ ᱵᱳᱨᱰ ᱛᱩᱫ ᱨᱮᱱ ᱞᱟᱹᱴᱩ ᱞᱟᱹᱴᱩ ᱡᱟᱦᱟᱸᱭ ᱤᱭᱩᱴᱤᱭᱩᱵᱟᱨ ᱱᱤᱛ ᱠᱚ ᱵᱮᱱᱟᱣ ᱠᱟᱱᱟ, ᱚᱱᱛᱚᱛᱚ ᱥᱤᱠᱠᱷᱟ ᱤᱫᱤ ᱠᱟᱛᱮ ᱠᱚ ᱤᱭᱟᱹ ᱠᱟᱫᱟ᱾ ᱯᱳᱭᱞᱳ ᱨᱮᱫᱚ ᱱᱚᱨᱢᱟᱞ ᱜᱮᱠᱚ ᱮᱦᱚᱵ ᱞᱮᱫᱟ᱾ ᱯᱳᱭᱞᱳ ᱨᱮ ᱱᱚᱨᱢᱟᱞ ᱮᱦᱚᱵ ᱠᱟᱛᱮ ᱜᱮ ᱟᱠᱚ ᱱᱤᱛ ᱛᱮ ᱱᱩᱱ ᱢᱟᱨᱟᱝ ᱡᱟᱭᱜᱟ ᱨᱮᱠᱚ ᱪᱟᱞᱟᱣ ᱠᱟᱱᱟ᱾ ᱤᱧᱟᱹᱜ ᱩᱭᱦᱟᱹᱨ ᱛᱮ ᱡᱟᱹᱱᱤᱡ ᱚᱱᱠᱟ ᱞᱮᱠᱷᱟᱱ ᱦᱚᱸ ᱜᱟᱱᱚᱜ ᱜᱮᱭᱟ, ᱚᱱᱟ ᱫᱚ ᱟᱢ ᱩᱭᱦᱟᱹᱨ ᱵᱷᱟᱵᱽᱱᱟᱭ ᱛᱟᱵᱚᱱ ᱢᱮ᱾ ᱡᱮ ᱯᱳᱭᱞᱳ ᱫᱚ ᱦᱩᱰᱤᱧ ᱠᱷᱚᱱ ᱜᱮ ᱮᱦᱚᱵ ᱠᱟᱛᱮ ᱚᱱᱟᱨᱮ ᱯᱷᱮᱥ ᱵᱷᱮᱞᱩ ᱠᱚ ᱵᱮᱱᱟᱣ ᱠᱟᱫᱟ ᱞᱟᱦᱟᱛᱮ ᱤᱭᱩᱴᱤᱭᱩᱵᱽ ᱛᱟᱞᱟᱛᱮ, ᱱᱚᱨᱢᱟᱞ ᱵᱷᱟᱵᱽ ᱛᱮᱜᱮ ᱚᱠᱟ ᱞᱮᱠᱟ ᱚᱠᱚᱭ ᱵᱩᱡᱷᱟᱹᱣ ᱠᱟᱱᱟ ᱵᱟᱭ ᱵᱩᱡᱷᱟᱹᱣ ᱠᱟᱱᱟ, ᱚᱠᱟ ᱴᱚᱯᱤᱠ ᱪᱮᱛᱟᱱ ᱨᱮ ᱛᱤᱱᱟᱹᱜ ᱜᱟᱱ ᱰᱤᱯᱞᱤ ᱵᱩᱡᱷᱟᱹᱣ ᱠᱟᱱᱟ, ᱚᱱᱟ ᱛᱟᱭᱱᱚᱢ ᱱᱤᱛ ᱩᱱ ᱢᱟᱨᱟᱝ ᱡᱟᱭᱜᱟ ᱨᱮᱠᱚ ᱥᱮᱱ ᱟᱠᱟᱱᱟ᱾ ᱜᱚᱝᱠᱮ, ᱟᱵᱚᱨᱮᱱ ᱜᱤᱫᱽᱨᱟᱹ ᱠᱚᱣᱟᱜ ᱥᱚᱢᱵᱷᱟᱵᱽᱵᱚ ᱯᱟᱲᱦᱟᱜ, ᱚᱞᱚᱜ ᱯᱟᱲᱦᱟᱜ ᱚᱠᱟ ᱞᱮᱠᱟᱢ ᱧᱮᱞ ᱮᱫᱟ? ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱨᱮᱥᱤᱭᱳ ᱚᱠᱟ ᱞᱮᱠᱟᱢ ᱧᱮᱞ ᱮᱫᱟ? ᱟᱢ ᱴᱷᱮᱱ ᱛᱤᱱᱟᱹᱜ ᱜᱟᱱ ᱪᱮᱫ ᱞᱮᱠᱟ ᱠᱚ ᱯᱟᱲᱦᱟᱜ ᱠᱟᱱᱟ? ᱛᱚᱵᱮ ᱱᱤᱛ ᱦᱟᱹᱵᱤᱡ ᱛᱮ ᱧᱮᱞᱚᱜᱚᱜ ᱠᱟᱱᱟ, ᱡᱚᱛᱚ ᱠᱷᱚᱡ ᱡᱮᱴᱟ ᱮᱠᱮᱵᱟᱨᱮ ᱢᱟᱱᱮ ᱥᱟᱹᱨᱤ ᱥᱮ ᱵᱟᱥᱛᱚᱵ ᱠᱟᱛᱷᱟ, ᱱᱤᱛᱚᱜ ᱦᱟᱹᱵᱤᱡ ᱫᱚ ᱢᱟᱹᱭ ᱠᱩᱲᱤ ᱜᱮ ᱮᱠᱴᱩ ᱚᱨ ᱢᱚᱫᱽᱫᱷᱮ ᱧᱮᱞᱚᱜᱚᱜ ᱠᱟᱱᱟ᱾ ᱯᱟᱲᱦᱟᱜ ᱥᱮᱱ ᱦᱚᱭᱛᱳ ᱚᱠᱟ ᱟᱵᱚ ᱵᱟᱹᱵᱩ ᱠᱚᱲᱟ ᱠᱷᱚᱡ ᱢᱟᱹᱭ ᱠᱩᱲᱤ ᱠᱚ ᱰᱷᱮᱨᱚᱜ ᱠᱟᱱᱟ, ᱮᱵᱚᱝ ᱢᱟᱹᱭ ᱠᱩᱲᱤᱭᱟᱜ ᱢᱟᱱᱚᱥᱤᱠᱚᱛᱟ ᱫᱤᱠ ᱛᱷᱮᱠᱮ ᱦᱚᱸ ᱪᱤᱱᱛᱟᱹ ᱩᱭᱦᱟᱹᱨ ᱵᱷᱟᱵᱽᱱᱟ ᱛᱮᱠᱚ ᱟᱹᱰᱤ ᱯᱚᱡᱤᱴᱤᱵᱷ ᱠᱚ ᱧᱮᱞᱚᱜᱚᱜ ᱠᱟᱱᱟ᱾ ᱟᱫᱚ ᱡᱚᱛᱚ ᱠᱷᱚᱡ ᱱᱚᱣᱟ ᱦᱚᱸ ᱠᱟᱱᱟ, ᱢᱤᱫᱴᱮᱱ ᱜᱟᱨᱡᱮᱱ ᱚᱵᱚᱥᱥᱳᱭ ᱯᱚᱡᱤᱴᱤᱵᱷ ᱦᱚᱸ ᱫᱚᱨᱠᱟᱨᱟ᱾ ᱟᱨ ᱱᱚᱰᱮ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱥᱴᱟᱰᱤ ᱥᱮᱱᱴᱟᱨ ᱠᱚ ᱦᱤᱡᱩᱜ ᱠᱟᱱᱟ, ᱵᱟᱹᱵᱩ ᱢᱟᱹᱭ ᱛᱟᱠᱚ ᱦᱚᱸ ᱵᱷᱟᱜᱮ ᱜᱮ ᱱᱤᱛᱚᱜ ᱦᱟᱹᱵᱤᱡ ᱫᱚ ᱠᱚ ᱯᱟᱲᱦᱟᱜ ᱠᱟᱱᱟ᱾ ᱫᱮᱠᱷᱟ ᱡᱟᱠ ᱟᱜᱟᱢᱤ ᱫᱤᱱ ᱦᱚᱭᱛᱳ ᱱᱚᱰᱮ ᱠᱷᱚᱡ ᱜᱮ ᱥᱟᱠᱥᱮᱥ ᱦᱚᱭᱛᱳ ᱧᱮᱞ ᱧᱟᱢ ᱠᱚᱣᱟ᱾ ᱮᱠᱟᱞ᱾ ᱢᱳᱴᱤᱵᱷᱮᱥᱚᱱ ᱚᱠᱟ ᱞᱮᱠᱟ ᱮᱢᱚᱜ ᱦᱩᱭᱩᱜ ᱠᱟᱱᱟ? ᱪᱮᱫᱟᱜ ᱵᱟᱝᱢᱟ ᱟᱵᱮᱱ, ᱟᱢ ᱦᱚᱸ ᱯᱷᱩᱴᱵᱚᱞ ᱥᱟᱶᱛᱮ ᱦᱚᱸ ᱡᱚᱯᱲᱟᱣ ᱢᱮᱱᱟᱭᱟ, ᱱᱩᱭ ᱜᱚᱝᱠᱮ ᱦᱚᱸ ᱡᱚᱯᱲᱟᱣ ᱢᱮᱱᱟᱭᱟ, ᱟᱢ ᱥᱚᱸᱜᱮ ᱛᱮ ᱛᱤᱦᱤᱧ ᱦᱚᱸ ᱢᱮᱱᱟᱭ ᱜᱮᱭᱟ᱾ ᱧᱮᱞᱚᱜ ᱠᱟᱱᱟ ᱟᱵᱚᱨᱮᱱ ᱜᱤᱫᱽᱨᱟᱹ ᱠᱚ, ᱜᱚᱝᱠᱮ ᱦᱚᱸᱭ ᱥᱤᱠᱟᱹᱨ ᱠᱮᱫ ᱜᱮᱭᱟ ᱡᱮ ᱟᱵᱚᱨᱮᱱ ᱜᱤᱫᱽᱨᱟᱹ ᱠᱚ ᱯᱷᱩᱴᱵᱚᱞ ᱠᱚ ᱵᱟᱝ ᱠᱚ ᱥᱟᱵ ᱫᱚᱦᱚ ᱫᱟᱲᱮᱭᱟᱜ ᱠᱟᱱᱟ, ᱵᱷᱟᱹᱞᱤ ᱠᱚ ᱠᱷᱮᱞᱳᱜ ᱠᱟᱱᱟ, ᱵᱷᱟᱹᱞᱤ ᱵᱷᱟᱹᱞᱤ ᱡᱟᱭᱜᱟ ᱨᱮᱠᱚ ᱪᱟᱞᱟᱜ ᱠᱟᱱᱟ, ᱢᱮᱱᱠᱷᱟᱱ ᱥᱟᱵ ᱫᱚᱦᱚ ᱵᱟᱝ ᱠᱚ ᱫᱟᱲᱮᱭᱟᱜ ᱠᱟᱱᱟ᱾ ᱛᱚ ᱚᱠᱟ ᱞᱮᱠᱟ ᱛᱮᱯᱮ ᱢᱳᱴᱤᱵᱷᱮᱥᱚᱱ ᱮᱫ ᱠᱚᱣᱟ? ᱟᱨ ᱢᱤᱫᱴᱮᱱ ᱠᱩᱠᱞᱤ ᱚᱸᱰᱮ ᱛᱟᱦᱮᱱ ᱠᱟᱱᱟ, ᱡᱟᱦᱟᱸ ᱫᱚ ᱡᱮ ᱟᱵᱚᱨᱮᱱ ᱜᱤᱫᱽᱨᱟᱹ ᱯᱷᱩᱴᱵᱚᱞ ᱮᱱᱮᱡ ᱠᱟᱛᱮ ᱦᱚᱸ ᱠᱤᱱᱛᱩ ᱚᱞᱚᱜ ᱯᱟᱲᱦᱟᱜ ᱡᱟᱦᱟᱸ ᱥᱮ ᱟᱠᱚᱣᱟᱜ ᱠᱮᱨᱤᱭᱟᱨ ᱵᱟᱝ ᱠᱚ ᱡᱩᱛ ᱫᱟᱲᱮᱭᱟᱜ ᱠᱟᱱᱟ, ᱚᱱᱟ ᱨᱮᱠᱚ ᱰᱤᱥᱴᱨᱮᱠᱚᱜ ᱠᱟᱱᱟ᱾ ᱟᱫᱚ ᱱᱚᱝᱠᱟ ᱢᱳᱴᱤᱵᱷᱮᱥᱚᱱ ᱚᱠᱟ ᱞᱮᱠᱟ ᱯᱮ ᱮᱢᱟ ᱠᱚ ᱠᱟᱱᱟ ᱡᱮ ᱡᱟᱦᱟᱸᱴᱟᱜ ᱜᱮ ᱚᱞᱚᱜ ᱯᱟᱲᱦᱟᱜ ᱠᱷᱟᱱ ᱢᱚᱡᱽ ᱚᱠᱚᱡ ᱛᱮ ᱚᱞᱚᱜ ᱯᱟᱲᱦᱟᱜ ᱢᱮ, ᱯᱷᱩᱴᱵᱚᱞ ᱮᱢ ᱠᱷᱮᱞᱳᱜ ᱠᱷᱟᱱ ᱢᱚᱡᱽ ᱚᱠᱚᱡ ᱛᱮ ᱯᱷᱩᱴᱵᱚᱞ ᱠᱷᱮᱞᱳᱜ ᱢᱮ, ᱦᱟᱺᱰᱤ ᱯᱟᱹᱣᱨᱟᱹ ᱧᱩ ᱠᱟᱛᱮ ᱦᱟᱸᱰᱮ ᱱᱟᱰᱮ ᱡᱟᱛᱨᱟ ᱯᱟᱛᱟ ᱠᱟᱛᱮ ᱫᱚ ᱟᱞᱚᱢ ᱰᱤᱥᱴᱟᱵᱚᱜᱼᱟ? ᱦᱮᱸ, ᱱᱚᱣᱟ ᱟᱹᱰᱤ ᱢᱟᱨᱟᱝ ᱵᱷᱟᱜᱮ ᱠᱩᱠᱞᱤ, ᱟᱹᱰᱤ ᱡᱚᱛᱷᱟᱛ ᱠᱩᱠᱞᱤ᱾ ᱱᱚᱣᱟ ᱢᱳᱴᱤᱵᱷᱮᱥᱚᱱ ᱚᱵᱚᱥᱥᱳᱭ ᱮᱢᱚᱜ ᱦᱩᱭᱩᱜ ᱠᱟᱱᱟ᱾ ᱯᱨᱚᱛᱷᱚᱢ ᱨᱮᱜᱮ ᱱᱚᱰᱮ ᱡᱟᱦᱟᱸ ᱵᱟᱹᱵᱩ ᱠᱚᱲᱟ ᱠᱚ ᱦᱤᱡᱩᱜ ᱠᱟᱱᱟ, ᱯᱨᱚᱛᱷᱚᱢ ᱨᱮᱜᱮ ᱥᱳᱥᱟᱞ ᱢᱤᱰᱤᱭᱟ, ᱡᱮᱴᱟ ᱯᱷᱮᱥᱵᱩᱠ ᱵᱟ ᱤᱭᱩᱴᱩᱵ ᱨᱮ ᱡᱮ ᱠᱚᱴᱤ ᱟᱵᱚ ᱱᱚᱣᱟ ᱱᱟᱭᱤᱴ ᱯᱨᱳᱜᱨᱟᱢ ᱡᱟᱦᱟᱸ ᱵᱚ ᱧᱮᱞ ᱧᱟᱢ ᱮᱫᱟ, ᱱᱚᱣᱟ ᱠᱚ ᱧᱮᱞ ᱛᱮ ᱩᱫᱩᱜ ᱟᱠᱚ ᱠᱟᱱᱟ ᱢᱟᱡᱷᱮ ᱢᱟᱡᱷᱮ, ᱡᱮᱴᱟ ᱟᱵᱚ ᱵᱚ ᱧᱮᱞ ᱧᱟᱢ ᱜᱮᱭᱟ ᱡᱚᱛᱚ ᱦᱚᱲ ᱯᱷᱳᱱ ᱵᱚ ᱠᱷᱩᱞᱟᱹᱣ ᱞᱮᱠᱷᱟᱡ ᱜᱮ᱾ ᱡᱟᱛᱮ ᱱᱚᱣᱟ ᱠᱚ ᱫᱤᱠ ᱛᱷᱮᱠᱮ ᱟᱵᱚ ᱪᱮᱠᱟ ᱵᱚ ᱮᱵᱷᱚᱭᱮᱰᱟ, ᱢᱤᱫᱴᱮᱱ ᱥᱤᱥᱴᱮᱢᱮᱴᱤᱠ ᱪᱮᱠᱟ ᱵᱚ ᱧᱮᱞᱟ᱾ ᱢᱮᱱᱠᱷᱟᱱ ᱟᱨᱦᱚᱸ ᱮᱴᱟᱜ ᱡᱟᱹᱛᱤ ᱠᱚᱣᱟᱜ ᱡᱚᱛᱚ ᱜᱮ ᱦᱩᱭᱩᱜ ᱠᱟᱱᱟ, ᱱᱚᱣᱟ ᱠᱚ ᱡᱚᱛᱚ ᱜᱮᱠᱚ ᱠᱚᱨᱟᱣ ᱮᱫᱟ, ᱠᱤᱱᱛᱩ ᱟᱹᱰᱤ ᱥᱤᱥᱴᱮᱢᱮᱴᱤᱠ᱾ ᱟᱵᱚ ᱡᱟᱛᱮ ᱚᱱᱟ ᱠᱚ ᱡᱟᱭᱜᱟ ᱨᱮ ᱵᱟᱵᱚ ᱪᱟᱞᱟᱜᱼᱟ᱾ ᱡᱟᱦᱟᱸᱭ ᱵᱟᱹᱵᱩ ᱠᱚᱲᱟ ᱦᱚᱭᱛᱳ ᱵᱚᱞ ᱜᱟᱛᱮ ᱨᱮ ᱟᱹᱰᱤ ᱜᱮ ᱟᱭᱟᱜ ᱢᱚᱱ ᱥᱛᱷᱤᱨ ᱢᱮᱱᱟᱜ ᱛᱟᱭᱟ, ᱢᱚᱱᱮ ᱠᱷᱚᱡᱚᱜ ᱠᱟᱱᱟ, ᱚᱱᱮ ᱠᱚ ᱢᱮᱱᱟ ᱡᱟᱦᱟᱸᱭ ᱚᱱᱛᱚᱨ ᱵᱷᱤᱛᱨᱤ ᱠᱷᱚᱱ ᱡᱟᱦᱟᱸᱭ ᱠᱷᱚᱡᱮᱫ ᱛᱟᱢᱟᱭ, ᱵᱚᱦᱚᱜ ᱵᱨᱮᱱ ᱥᱟᱶᱛᱮ ᱟᱢᱟᱜ ᱢᱚᱱᱮ ᱠᱟᱛᱷᱟ, ᱚᱱᱟᱜᱮ ᱟᱹᱰᱤ ᱠᱩᱨᱩᱢᱩᱴᱩ ᱞᱮᱠᱷᱟᱱ ᱚᱱᱟ ᱠᱷᱚᱱ ᱜᱮ ᱯᱷᱤᱭᱩᱪᱟᱨ ᱵᱟ ᱵᱷᱚᱵᱤᱥᱥᱚᱛ ᱵᱮᱱᱟᱣ ᱨᱮᱭᱟᱜ ᱢᱤᱫᱴᱮᱱ ᱨᱟᱥᱛᱟ ᱧᱮᱞ ᱧᱟᱢᱚᱜᱚᱜᱼᱟ ᱥᱮ ᱵᱮᱱᱟᱣ ᱨᱮᱭᱟᱜ ᱫᱟᱣ ᱛᱟᱦᱮᱸ ᱫᱟᱲᱮᱭᱟᱜᱼᱟ᱾ ᱟᱨ ᱱᱚᱣᱟ ᱢᱮᱛᱟ ᱠᱚ ᱠᱟᱱᱟ ᱡᱟᱛᱮ ᱡᱟᱦᱟᱸᱭ ᱫᱚ ᱯᱟᱲᱦᱟᱣ ᱨᱮ ᱵᱟᱵᱚ ᱯᱟᱨᱮᱜ ᱠᱷᱟᱱ, ᱵᱚᱞ ᱜᱟᱛᱮ ᱥᱮᱫ ᱡᱩᱫᱤ ᱵᱟᱵᱚ ᱯᱟᱨᱮᱜ ᱠᱟᱱ ᱠᱷᱟᱱ, ᱛᱟᱦᱚᱞᱮ ᱫᱚ ᱯᱟᱲᱦᱟᱣ ᱥᱮᱫ ᱵᱚ ᱡᱳᱨ ᱢᱟ ᱟᱨ ᱛᱷᱚᱲᱟ ᱜᱟᱭᱤᱰ ᱞᱟᱭᱤᱱ ᱨᱩᱴᱤᱱ ᱥᱤᱥᱴᱮᱢᱮᱴᱤᱠ ᱵᱚ ᱯᱟᱲᱦᱟᱜ ᱢᱟ᱾ ᱢᱤᱢᱤᱫᱴᱮᱱ ᱴᱚᱯᱤᱠ ᱚᱱᱩᱡᱟᱭᱤ ᱢᱤᱢᱤᱫ ᱫᱤᱱ ᱵᱚ ᱠᱚᱵᱷᱟᱨ ᱢᱟ ᱟᱨ ᱚᱱᱟ ᱠᱚᱵᱷᱟᱨ ᱠᱟᱛᱮ ᱟᱨᱦᱚᱸ ᱯᱚᱨᱮ ᱛᱮ ᱡᱟᱛᱮ ᱥᱚᱯᱛᱟᱦᱚ ᱨᱮ ᱢᱤᱫ ᱫᱤᱱ ᱮᱢᱚᱱ ᱢᱤᱫᱴᱮᱱ ᱰᱮᱴ ᱵᱚ ᱫᱚᱦᱚᱭᱟ, ᱡᱟᱛᱮ ᱚᱱᱟ ᱫᱚ ᱨᱤᱵᱷᱤᱥᱚᱱ ᱟᱵᱚ, ᱚᱱᱟ ᱨᱤᱵᱷᱤᱥᱚᱱ ᱠᱟᱛᱮ ᱧᱮᱞ ᱚᱠᱟᱴᱟᱜ ᱰᱤᱥᱠᱟᱥᱤᱝ ᱨᱮᱵᱚ ᱧᱮᱞᱟ ᱡᱟᱛᱮ ᱵᱟᱝ ᱥᱚᱢᱚᱥᱥᱟ ᱦᱩᱭᱩᱜ ᱠᱟᱱᱟ, ᱚᱱᱟ ᱠᱮᱢᱯ ᱨᱮ ᱦᱮᱡ ᱠᱟᱛᱮ ᱚᱱᱟ ᱰᱤᱥᱠᱟᱥᱤᱝ ᱦᱩᱭᱩᱜᱼᱟ᱾ ᱟᱨ ᱥᱚᱵ ᱛᱷᱮᱠᱮ ᱵᱚᱲᱚ ᱡᱤᱱᱤᱥ ᱦᱩᱭᱩᱜ ᱠᱟᱱᱟ, ᱟᱹᱰᱤ ᱱᱤᱭᱚᱢ ᱱᱤᱛᱤ ᱠᱟᱛᱮ ᱯᱟᱲᱦᱟᱣ ᱦᱩᱭᱩᱜᱼᱟ, ᱨᱩᱴᱤᱱ ᱚᱱᱩᱡᱟᱭᱤ᱾ ᱡᱟᱦᱟᱸᱭ ᱵᱟᱹᱵᱩ ᱥᱮ ᱢᱟᱹᱭ ᱠᱚᱲᱟ ᱡᱩᱫᱤ ᱨᱩᱴᱤᱱ ᱚᱱᱩᱡᱟᱭᱤ ᱠᱟᱛᱮ ᱠᱚ ᱯᱟᱲᱦᱟᱣ ᱠᱟᱱ ᱛᱟᱵᱚᱱᱟ, ᱢᱟᱱᱮ ᱦᱚᱭᱛᱳ ᱟᱰᱮ ᱯᱟᱥᱮ ᱵᱚᱱ ᱧᱮᱞ ᱠᱟᱜ ᱠᱚᱣᱟ, ᱢᱟᱨᱟᱝ ᱢᱟᱨᱟᱝ ᱡᱟᱭᱜᱟ ᱨᱮ ᱱᱤᱛᱚᱜ ᱩᱰᱟᱹᱜ ᱜᱟᱹᱰᱤ ᱠᱚ ᱞᱟᱜᱟᱭᱮᱫᱟ, ᱥᱮ ᱟᱵᱚ ᱱᱚᱣᱟ ᱤᱥᱨᱳ ᱥᱯᱮᱥ ᱥᱮᱱᱴᱟᱨ ᱞᱮᱠᱟᱱ ᱡᱟᱦᱟᱸ ᱢᱟᱨᱟᱝ ᱢᱟᱨᱟᱝ ᱯᱨᱚᱛᱤᱥᱴᱷᱟᱱ ᱡᱟᱭᱜᱟ ᱠᱚ ᱢᱮᱱᱟᱜᱼᱟ, ᱱᱚᱣᱟ ᱠᱚᱨᱮ ᱠᱚ ᱵᱚᱱᱫᱮ ᱵᱷᱟᱨᱚᱛ ᱴᱨᱮᱱ ᱠᱚ ᱞᱟᱜᱟᱭᱮᱫ ᱛᱟᱵᱚᱱᱟ ᱟᱵᱚ ᱥᱟᱱᱛᱟᱲ ᱢᱟᱹᱭ ᱠᱚᱦᱚᱸ, ᱫᱤᱫᱤ ᱛᱟᱠᱚ᱾ ᱦᱮᱸ, ᱚᱱᱠᱟᱱ ᱡᱟᱭᱜᱟ ᱨᱮ ᱯᱳᱸᱪᱷᱟᱣ ᱜᱟᱱᱚᱜᱼᱟ᱾ ᱱᱩᱠᱩ ᱱᱩᱠᱩ ᱧᱮᱞ ᱠᱟᱛᱮ, ᱱᱚᱣᱟ ᱨᱮᱱᱟᱜ ᱵᱷᱤᱰᱤᱭᱳ ᱧᱮᱞ ᱠᱟᱛᱮ, ᱩᱫᱩᱜ ᱠᱟᱛᱮ ᱩᱱᱠᱩ ᱱᱚᱰᱮᱱ ᱠᱚ ᱵᱟᱹᱵᱩ ᱢᱟᱹᱭ ᱠᱚᱲᱟ ᱠᱚ ᱢᱳᱴᱤᱵᱷᱮᱥᱚᱱ ᱮᱢᱟᱣ ᱠᱚ ᱦᱩᱭᱩᱜ ᱠᱟᱱᱟ ᱡᱮ ᱱᱚᱝᱠᱟ ᱪᱮᱫᱟᱜ ᱩᱱᱤ ᱫᱟᱲᱮᱭᱟᱫᱟ, ᱫᱤᱫᱤ ᱫᱟᱲᱮᱭᱟᱫᱟ, ᱟᱵᱚ ᱪᱮᱫᱟᱜ ᱵᱟᱵᱚ ᱫᱟᱲᱮᱭᱟᱜᱼᱟ? ᱟᱵᱚ ᱦᱚᱸ ᱡᱟᱛᱮ ᱱᱚᱣᱟ ᱞᱮᱠᱟ ᱞᱚᱠᱠᱷᱚ ᱢᱤᱫᱴᱮᱱ, ᱚᱱᱮᱧ ᱞᱟᱹᱭ ᱠᱮᱫ ᱞᱮᱠᱟ, ᱨᱩᱴᱤᱱ ᱟᱨ ᱞᱚᱠᱠᱷᱚ ᱡᱩᱫᱤ ᱢᱚᱱᱚᱥᱛᱷᱤᱨ ᱴᱷᱤᱠ ᱛᱟᱦᱮᱱᱟ, ᱛᱟᱦᱚᱞᱮ ᱫᱚ ᱥᱟᱠᱥᱮᱥ ᱧᱟᱢ ᱨᱮᱭᱟᱜ ᱫᱚ ᱚᱵᱚᱥᱥᱳᱭ ᱠᱟᱱᱟ᱾ ᱟᱨ ᱚᱱᱮ ᱠᱚ ᱢᱮᱱᱟ, ᱡᱟᱦᱟᱸᱭ ᱜᱮ ᱵᱚᱞᱮ ᱯᱚᱨᱤᱥᱨᱚᱢᱟᱭ, ᱡᱟᱦᱟᱸᱭ ᱜᱮ, ᱩᱱᱤ ᱜᱮ ᱪᱟᱸᱫᱳ ᱫᱤᱞ ᱫᱟᱲᱮᱭ ᱮᱢᱚᱜᱼᱟ᱾ ᱥᱮᱛᱟᱜ ᱟᱹᱭᱩᱵ ᱪᱟᱸᱫᱳ ᱜᱮ ᱫᱤᱱ ᱧᱤᱫᱟᱹᱭᱮᱫᱟ, ᱡᱚᱛᱚ ᱜᱮᱵᱚ ᱵᱟᱰᱟᱭᱟ᱾ ᱟᱫᱚ ᱚᱱᱟᱜᱮ ᱱᱚᱣᱟ ᱠᱚ ᱢᱮᱱ ᱠᱟᱛᱮ ᱜᱮ ᱢᱳᱴᱤᱵᱷᱮᱥᱚᱱ ᱮᱢᱚᱜ ᱦᱩᱭᱩᱜ ᱠᱟᱱᱟ᱾ ᱮᱠᱟᱞ, ᱮᱠᱟᱞ, ᱮᱠᱟᱞ᱾ ᱱᱚᱜᱼᱚᱭ ᱡᱮ ᱰᱨᱚᱯ ᱟᱣᱩᱴᱚᱜ ᱠᱟᱱᱟ ᱠᱚ ᱜᱚᱢᱠᱮ ᱜᱤᱫᱽᱨᱟᱹ ᱠᱚ, ᱱᱚᱣᱟ ᱰᱨᱚᱯ ᱟᱣᱩᱴ ᱵᱟᱠᱷᱨᱟ ᱛᱮ ᱚᱠᱟ ᱞᱮᱠᱟᱢ ᱩᱭᱦᱟᱹᱨ ᱵᱷᱟᱵᱽᱱᱟᱭᱮᱫᱟ? ᱪᱮᱫᱟᱜ ᱠᱚ ᱰᱨᱚᱯ ᱟᱣᱩᱴᱚᱜ ᱠᱟᱱᱟ? ᱰᱨᱚᱯ ᱟᱣᱩᱴᱚᱜ ᱠᱟᱱᱟ ᱵᱚᱞᱛᱮ ᱯᱨᱚᱛᱷᱚᱢᱚᱛᱚ ᱫᱚ ᱡᱟᱦᱟᱸ ᱟᱵᱚ ᱚᱱᱟ ᱮᱱᱰᱨᱚᱭᱮᱰ ᱥᱮᱴ ᱦᱚᱸ ᱢᱤᱫᱴᱮᱱ ᱵᱷᱟᱜᱮ ᱫᱤᱠ ᱢᱮᱱᱟᱜᱼᱟ ᱮᱵᱚᱝ ᱠᱷᱟᱨᱟᱯ ᱫᱤᱠ ᱦᱚᱸ ᱢᱮᱱᱟᱜᱼᱟ᱾ ᱵᱮᱥᱤᱨ ᱵᱷᱟᱜᱽ ᱜᱮ ᱱᱩᱠᱩ ᱧᱮᱞᱚᱜᱚᱜ ᱠᱟᱱᱟ ᱟᱵᱚ ᱟᱹᱫᱤᱵᱟᱹᱥᱤ ᱡᱟᱦᱟᱸ ᱥᱟᱱᱛᱟᱲ ᱠᱚ ᱢᱚᱫᱽᱫᱷᱮ ᱨᱮ ᱠᱷᱟᱨᱟᱯ ᱥᱮᱫ ᱜᱮ ᱵᱮᱥᱤ ᱵᱚ ᱤᱭᱩᱡᱽ ᱫᱟ᱾ ᱢᱟᱱᱮ ᱱᱚᱣᱟ ᱫᱚ ᱢᱤᱫᱴᱮᱱ ᱦᱤᱥᱟᱹᱵ ᱛᱮ ᱤᱧᱟᱹᱜ ᱩᱫᱟᱦᱚᱨᱚᱱ ᱛᱮᱧ ᱢᱮᱱ ᱞᱮᱠᱷᱟᱱ ᱱᱚᱣᱟ ᱫᱚ ᱢᱤᱫᱴᱮᱱ ᱯᱚᱨᱚᱢᱟᱱᱩ ᱵᱳᱢᱟ ᱠᱟᱱᱟ, ᱡᱟᱦᱟᱸ ᱮᱱᱰᱨᱚᱭᱮᱰ ᱥᱮᱴ᱾ ᱯᱚᱨᱚᱢᱟᱱᱩ ᱵᱳᱢᱟ ᱡᱩᱫᱤ ᱵᱚ ᱫᱚᱦᱚ ᱠᱟᱜᱼᱟ, ᱛᱟᱦᱚᱞᱮ ᱫᱚ ᱵᱟᱝ ᱦᱟᱸᱜ ᱴᱷᱩᱜ ᱠᱟᱱᱟ᱾ ᱟᱨ ᱚᱱᱟ ᱡᱩᱫᱤ ᱵᱚ ᱴᱷᱩ ᱞᱟᱹᱜᱤᱫ ᱵᱚ ᱪᱚᱨᱪᱟᱭᱟ ᱥᱮ ᱴᱷᱩ ᱞᱟᱹᱜᱤᱫ ᱵᱚ ᱤᱭᱟᱹᱭᱟ, ᱛᱟᱦᱚᱞᱮ ᱫᱚ ᱟᱹᱰᱤ ᱞᱟᱹᱴᱩ ᱜᱮ ᱴᱷᱩᱜᱼᱟ᱾ ᱱᱚᱣᱟ ᱯᱷᱳᱱ ᱦᱚᱸ ᱱᱚᱝᱠᱟ ᱜᱮ, ᱡᱩᱫᱤ ᱟᱵᱚ ᱵᱟᱹᱲᱤᱡ ᱥᱮᱫ ᱵᱚ ᱵᱮᱵᱚᱦᱟᱨᱟ, ᱛᱟᱦᱚᱞᱮ ᱟᱵᱚ ᱫᱚ ᱵᱟᱹᱲᱤᱡ ᱥᱮᱫ ᱜᱮ, ᱵᱟᱹᱲᱤᱡ ᱵᱚᱦᱚᱜ ᱦᱟᱛᱟᱝ ᱜᱮ ᱵᱮᱱᱟᱜ ᱛᱟᱵᱚᱱᱟ᱾ ᱟᱨ ᱡᱩᱫᱤ ᱱᱚᱣᱟ ᱯᱷᱳᱱ ᱛᱟᱞᱟ ᱛᱮᱜᱮ ᱟᱭᱢᱟ ᱦᱚᱲ ᱞᱟᱹᱴᱩ ᱞᱟᱹᱴᱩ ᱤᱭᱩᱴᱩᱵᱽ ᱥᱴᱟᱰᱤ ᱨᱮᱠᱚ ᱥᱴᱟᱰᱤᱭᱮᱫ ᱛᱟᱵᱚᱱᱟ, ᱵᱤᱵᱷᱤᱱᱱᱚ ᱜᱩᱜᱚᱞ ᱠᱚ ᱥᱟᱨᱪ ᱮᱫᱟ, ᱡᱟᱦᱟᱸ ᱵᱟᱠᱚ ᱵᱩᱡᱽ ᱧᱟᱢᱮᱫ ᱛᱟᱵᱚᱱᱟ, ᱡᱟᱦᱟᱸ ᱦᱚᱭᱛᱳ ᱵᱟᱵᱩ ᱠᱚᱨᱮ ᱤᱝᱞᱤᱥ ᱢᱟᱱᱮ ᱵᱟᱭ ᱵᱩᱡᱽ ᱮᱫᱟ, ᱚᱱᱟᱜᱮ ᱜᱩᱜᱚᱞ ᱨᱮ ᱪᱟᱞᱟᱣ ᱠᱟᱛᱮ ᱴᱨᱟᱱᱥᱞᱮᱥᱚᱱ ᱵᱮᱝᱜᱚᱞ ᱛᱮ ᱥᱮ ᱱᱮᱛᱟᱨ ᱢᱟ ᱱᱚᱜᱼᱚᱭ ᱥᱩᱨ ᱫᱤᱱ ᱜᱮ ᱟᱵᱟᱨ ᱚᱞᱪᱤᱠᱤ ᱛᱮᱦᱚᱸ ᱴᱨᱟᱱᱥᱞᱮᱥᱚᱱ ᱜᱟᱱᱚᱜ ᱠᱟᱱᱟ᱾ ᱦᱮᱸ, ᱛᱚ ᱱᱚᱜᱼᱚ ᱱᱚᱝᱠᱟ ᱵᱷᱟᱵᱮ ᱛᱮ ᱡᱩᱫᱤ ᱵᱮᱵᱚᱦᱟᱨ ᱜᱟᱱ ᱞᱮᱱᱠᱷᱟᱱ ᱯᱷᱳᱱ ᱚᱵᱚᱥᱥᱳᱭ ᱵᱷᱟᱜᱮ ᱡᱤᱱᱤᱥ ᱠᱟᱱᱟ᱾ ᱟᱨ ᱢᱟᱱᱮ ᱰᱨᱚᱯ ᱟᱣᱩᱴ ᱨᱮᱭᱟᱜ ᱫᱚ ᱚᱱᱮ ᱵᱚᱞᱮ ᱧᱮᱞ ᱠᱟᱛᱮ ᱯᱷᱳᱱ ᱵᱟᱹᱲᱤᱡ ᱠᱚ ᱵᱮᱵᱚᱦᱟᱨ ᱮᱫᱟ, ᱛᱟᱨᱯᱚᱨᱮ ᱥᱳᱥᱟᱞ ᱢᱤᱰᱤᱭᱟ ᱨᱮ ᱵᱤᱵᱷᱤᱱᱱᱚ ᱨᱚᱠᱚᱢ ᱵᱷᱟᱵᱮ ᱠᱚ ᱵᱮᱵᱚᱦᱟᱨ ᱤᱭᱩᱡᱽ ᱮᱫᱟ, ᱡᱟᱦᱟᱸ ᱟᱱᱞᱤᱢᱤᱴᱮᱰ ᱤᱭᱩᱡᱽ, ᱱᱚᱣᱟ ᱤᱭᱩᱡᱽ ᱠᱷᱟᱹᱛᱤᱨ ᱛᱮ ᱯᱟᱲᱦᱟᱜ ᱥᱮ ᱰᱤᱢᱳᱴᱤᱵᱷᱮᱥᱚᱱᱚᱜ ᱠᱟᱱᱟ᱾ ᱰᱤᱢᱳᱴᱤᱵᱷᱮᱥᱚᱱ ᱮᱢᱚᱱ ᱵᱷᱟᱵᱮ ᱠᱚ ᱰᱤᱢᱳᱴᱤᱵᱷᱮᱥᱚᱱᱚᱜ ᱠᱟᱱᱟ, ᱡᱟᱛᱮ ᱯᱷᱳᱱ ᱪᱷᱟᱲᱟ ᱵᱟᱭ ᱛᱟᱦᱮᱸ ᱫᱟᱲᱮᱭᱟᱜ ᱠᱟᱱᱟ᱾ ᱡᱚᱢ ᱫᱟᱭ, ᱫᱟᱠᱟ ᱦᱚᱸᱭ ᱡᱚᱢ ᱫᱟ, ᱛᱚᱠᱷᱚᱱ ᱦᱚᱸ ᱯᱷᱳᱱ ᱮᱠᱟᱞ, ᱮᱠᱟᱞ, ᱮᱰᱤᱠᱥᱚᱱᱚᱜ ᱠᱟᱱᱟ ᱠᱚ, ᱱᱚᱣᱟ ᱧᱮᱞ ᱜᱟᱱᱚᱜ ᱠᱟᱱᱟ᱾ ᱢᱮᱱᱠᱷᱟᱱ ᱜᱚᱝᱠᱮ, ᱟᱨᱦᱚᱸ ᱠᱤᱪᱷᱩ ᱜᱟᱱ ᱥᱟᱶᱛᱟ ᱥᱩᱥᱟᱹᱨᱤᱭᱟᱹ ᱠᱚ ᱥᱮ ᱟᱵᱚ ᱥᱟᱶᱛᱟ ᱨᱮᱱ ᱦᱚᱲ ᱠᱚᱜᱮ ᱯᱷᱩᱴᱵᱚᱞ ᱦᱚᱸ ᱢᱤᱫᱴᱮᱱ ᱠᱚ ᱫᱟᱭᱤᱭᱮᱫᱟ, ᱡᱮ ᱯᱷᱩᱴᱵᱚᱞ ᱜᱷᱩᱴᱩ ᱯᱤᱪᱷᱩ ᱯᱷᱩᱴᱵᱚᱞ ᱦᱩᱭᱩᱜ ᱠᱟᱱᱟ, ᱴᱟᱺᱰᱤ ᱯᱤᱪᱷᱩ ᱯᱷᱩᱴᱵᱚᱞ ᱦᱩᱭᱩᱜ ᱠᱟᱱᱟ, ᱟᱨ ᱚᱸᱰᱮ ᱟᱹᱛᱷᱟᱹᱱ ᱦᱟᱺᱰᱤ ᱯᱟᱹᱣᱨᱟᱹ ᱠᱚ ᱵᱮᱵᱚᱦᱟᱨᱚᱜ ᱠᱟᱱᱟ᱾ ᱱᱚᱣᱟ ᱦᱚᱸ ᱢᱤᱫᱴᱮᱱ ᱫᱟᱭᱤᱭᱮᱫᱟ ᱠᱚ᱾ ᱚᱱᱟ ᱥᱟᱶ ᱥᱟᱶᱛᱮ ᱚᱨᱠᱮᱥᱴᱨᱟ ᱠᱚ ᱥᱮ ᱡᱟᱛᱨᱟ ᱚᱯᱮᱨᱟ ᱠᱚᱦᱚᱸ ᱠᱚ ᱫᱟᱭᱤᱭᱮᱫᱟ᱾ ᱱᱚᱣᱟ ᱠᱚ ᱚᱠᱟ ᱞᱮᱠᱟᱢ ᱧᱮᱞᱮᱜᱼᱟ? ᱫᱮᱠᱷᱚ, ᱱᱚᱣᱟ ᱠᱚᱫᱚ ᱚᱵᱚᱥᱥᱳᱭ ᱢᱤᱫᱴᱮᱱ ᱵᱷᱟᱜᱮ ᱫᱤᱠ ᱦᱚᱸ ᱢᱮᱱᱟᱜᱼᱟ, ᱠᱷᱟᱨᱟᱯ ᱫᱤᱠ ᱦᱚᱸ ᱢᱮᱱᱟᱜᱼᱟ᱾ ᱪᱮᱫᱟᱜ ᱥᱮ ᱫᱮᱠᱷᱚ, ᱡᱮᱴᱟ ᱟᱵᱚ ᱞᱟᱦᱟᱛᱮ ᱡᱟᱦᱟᱸ ᱠᱚ ᱢᱮᱱ ᱦᱚᱪᱚᱭᱮᱫ ᱠᱟᱱ ᱛᱟᱦᱮᱸᱫ ᱡᱮ ᱢᱟᱱᱮ ᱡᱟᱛᱨᱟ ᱡᱟᱦᱟᱸ ᱠᱚ ᱢᱮᱱᱟ, ᱡᱮ ᱡᱟᱛᱨᱟ ᱨᱮ ᱡᱟᱦᱟᱸ ᱦᱚᱭᱛᱳ ᱚᱞᱚᱜ ᱯᱟᱲᱦᱟᱜ ᱡᱟᱦᱟᱸᱭ ᱟᱵᱚ ᱵᱟᱠᱚ ᱵᱟᱰᱟᱭ ᱛᱟᱵᱚᱱᱟ, ᱚᱱᱟ ᱡᱟᱛᱨᱟ ᱢᱤᱫᱴᱮᱱ ᱡᱟᱦᱟᱸ ᱢᱮᱫ ᱛᱮ ᱧᱮᱞᱟ, ᱚᱱᱟ ᱵᱩᱡᱷᱟᱹᱣ ᱦᱚᱪᱚ ᱞᱟᱹᱜᱤᱫ ᱛᱮ ᱡᱟᱛᱨᱟ ᱱᱚᱝᱠᱟ ᱯᱚᱡᱤᱴᱤᱵᱷ ᱫᱤᱠ ᱛᱟᱦᱮᱸ ᱠᱟᱱᱟ᱾ ᱠᱤᱱᱛᱩ ᱱᱮᱛᱟᱨ ᱮᱢᱚᱱ ᱵᱷᱟᱵᱮ ᱡᱟᱛᱨᱟ ᱥᱮ ᱱᱚᱜᱼᱚᱭ ᱡᱮ ᱡᱟᱛᱨᱟ ᱴᱟᱺᱰᱤ ᱨᱮᱦᱚᱸ ᱦᱟᱺᱰᱤ ᱯᱟᱹᱣᱨᱟᱹ ᱟᱹᱠᱷᱨᱤᱧᱚᱜ ᱠᱟᱱᱟ, ᱵᱚᱞ ᱴᱟᱺᱰᱤ ᱨᱮᱦᱚᱸ ᱢᱤᱫᱴᱮᱱ ᱯᱳᱞᱴᱤ ᱠᱷᱮᱞ ᱠᱚ ᱦᱚᱪᱚᱭᱮᱫᱟ, ᱚᱱᱟ ᱦᱚᱸ ᱢᱤᱫᱴᱮᱱ ᱦᱟᱺᱰᱤ ᱯᱟᱹᱣᱨᱟᱹ ᱠᱚ ᱟᱹᱠᱷᱨᱤᱧ ᱮᱫᱟ᱾ ᱟᱨ ᱥᱟᱨᱟᱫᱤᱱ ᱪᱟᱞᱟᱜ ᱠᱟᱱᱟ, ᱱᱟᱭᱤᱴ ᱨᱮ ᱟᱵᱟᱨ ᱯᱷᱟᱱᱥᱮᱱ ᱚᱨᱠᱮᱥᱴᱟᱨ ᱠᱚ ᱦᱚᱪᱚᱭᱮᱫᱟ᱾ ᱱᱚᱣᱟ ᱫᱤᱠ ᱛᱷᱮᱠᱮ ᱛᱮ ᱜᱤᱫᱽᱨᱟᱹ ᱠᱚᱣᱟᱜ ᱢᱮᱱᱴᱟᱞᱤᱴᱤ ᱡᱟᱦᱟᱸ ᱥᱳᱪ, ᱥᱟᱭᱠᱳᱞᱚᱡᱤ ᱡᱤᱱᱤᱥᱴᱟ, ᱱᱚᱣᱟ ᱦᱚᱸ ᱟᱹᱰᱤ ᱪᱮᱧᱡᱽ ᱨᱮ ᱪᱟᱞᱟᱜ ᱠᱟᱱᱟ᱾ ᱡᱩᱵᱚ ᱡᱟᱦᱟᱸᱭ ᱦᱟᱨᱟᱜ ᱠᱟᱱᱟ ᱠᱚ, ᱱᱩᱠᱩ ᱛᱚ ᱢᱟᱱᱮ ᱚᱠᱟᱴᱟᱜ ᱵᱷᱟᱜᱤ ᱫᱤᱠ, ᱚᱠᱟᱴᱟᱜ ᱵᱟᱹᱲᱤᱡ ᱫᱤᱠ, ᱱᱚᱣᱟ ᱡᱤᱱᱤᱥᱴᱟ ᱜᱮ ᱵᱟᱠᱚ ᱴᱷᱤᱠ ᱫᱟᱲᱮᱭᱟᱜ ᱠᱟᱱᱟ᱾ ᱱᱚᱣᱟ ᱠᱚ ᱢᱤᱫᱴᱮᱱ ᱠᱷᱟᱨᱟᱯ ᱫᱤᱠ ᱦᱚᱸ ᱱᱚᱣᱟ ᱠᱟᱱᱟ᱾ ᱟᱨ ᱱᱚᱣᱟ ᱥᱤᱥᱴᱮᱢᱮᱴᱤᱠ ᱡᱩᱫᱤ ᱠᱚ ᱪᱟᱞᱟᱣᱟ, ᱱᱟᱭᱤᱴ ᱯᱨᱳᱜᱨᱟᱢ ᱵᱟᱝ ᱠᱟᱛᱮ ᱡᱩᱫᱤ ᱫᱤᱱ ᱵᱮᱞᱟ ᱡᱩᱫᱤ ᱵᱚ ᱰᱮ ᱥᱮᱫ ᱵᱚ ᱫᱚᱦᱚ ᱫᱟᱲᱮ ᱞᱮᱠᱷᱟᱱ, ᱟᱨ ᱮᱢᱚᱱ ᱵᱷᱟᱵᱮ ᱵᱚ ᱩᱫᱩᱜᱟ ᱢᱟ, ᱥᱮ ᱠᱚᱢᱤᱴᱤ ᱡᱟᱦᱟᱸᱭ ᱠᱚᱠᱚ ᱠᱚᱨᱟᱣ ᱫᱟ ᱚᱨᱠᱮᱥᱴᱟᱨ ᱤᱭᱟᱹ ᱠᱚᱨᱮ, ᱛᱚ ᱱᱚᱣᱟ ᱠᱚ ᱦᱟᱸᱜ ᱠᱚ ᱯᱚᱡᱤᱴᱤᱵᱷ ᱫᱷᱟᱨᱟ ᱡᱩᱫᱤ ᱵᱚ ᱫᱚᱦᱚᱭᱟ ᱟᱨ ᱡᱟᱛᱨᱟ ᱠᱚᱦᱚᱸ ᱯᱚᱡᱤᱴᱤᱵᱷ ᱫᱷᱟᱨᱟ ᱵᱚ ᱫᱚᱦᱚᱭᱟ, ᱛᱟᱦᱚᱞᱮ ᱫᱚ ᱯᱟᱥᱮᱡ ᱢᱚᱱᱮ ᱦᱚᱭ ᱟᱵᱚ ᱚᱱᱮᱠ ᱥᱚᱛᱮᱥᱚᱱ ᱡᱟᱭᱜᱟ ᱥᱮᱫ ᱵᱚ ᱦᱮᱡ ᱫᱟᱲᱮᱭᱟᱜᱼᱟ᱾ ᱚᱞᱚᱜ ᱯᱟᱲᱦᱟᱜ ᱤᱫᱤ ᱠᱟᱛᱮ ᱪᱮᱫ ᱫᱤᱥ ᱦᱩᱫᱤᱥ ᱮᱢ ᱮᱢᱟ ᱠᱚᱣᱟ ᱧᱮᱧᱮᱞᱤᱭᱟᱹ ᱠᱚ? ᱚᱞᱚᱜ ᱯᱟᱲᱦᱟᱜ ᱤᱫᱤ ᱠᱟᱛᱮ ᱫᱚ ᱫᱤᱥ ᱦᱩᱫᱤᱥ ᱱᱚᱣᱟ ᱜᱤᱧ ᱮᱢᱟ ᱠᱚᱣᱟ ᱡᱮ ᱡᱚᱠᱷᱚᱱ ᱜᱮ ᱠᱟᱹᱴᱤᱡ ᱯᱨᱟᱭᱢᱟᱨᱤ ᱞᱮᱵᱮᱞ ᱠᱷᱚᱱ ᱵᱚ ᱥᱴᱟᱰᱤᱭᱟ, ᱚᱵᱚᱥᱥᱳᱭ ᱞᱟᱹᱴᱩ ᱠᱚᱣᱟᱜ ᱠᱟᱛᱷᱟ ᱵᱚ ᱟᱸᱡᱚᱢᱟ, ᱡᱟᱦᱟᱸᱭ ᱚᱲᱟᱜ ᱠᱚᱨᱮ ᱜᱚ ᱵᱟᱵᱟ ᱠᱚ ᱛᱟᱦᱮᱱ ᱛᱟᱵᱚᱱᱟ, ᱮᱵᱚᱝ ᱡᱟᱦᱟᱸᱭ ᱮᱠᱴᱩ ᱫᱟᱫᱟ ᱡᱮᱢᱚᱱ ᱠᱚ ᱛᱟᱦᱮᱱᱟ, ᱫᱤᱫᱤ ᱛᱟᱠᱚ ᱠᱚ ᱛᱟᱦᱮᱱᱟ, ᱱᱩᱠᱩ ᱠᱚᱣᱟᱜ ᱠᱟᱛᱷᱟ ᱵᱚ ᱟᱸᱡᱚᱢᱟ ᱯᱟᱹᱦᱤᱞ ᱫᱚ᱾ ᱚᱱᱟ ᱥᱟᱶᱛᱮ ᱡᱟᱦᱟᱸ ᱡᱩᱫᱤ ᱥᱠᱩᱞ ᱠᱚ ᱪᱟᱞᱟᱜ ᱠᱟᱱᱟ, ᱚᱱᱟ ᱥᱠᱩᱞ ᱨᱮ ᱢᱟᱥᱴᱟᱨ ᱢᱚᱥᱟᱭ ᱠᱚᱣᱟᱜ ᱠᱟᱛᱷᱟ ᱚᱵᱚᱥᱥᱳᱭ ᱵᱚ ᱟᱸᱡᱚᱢᱟ᱾ ᱤᱱᱟᱹ ᱠᱟᱛᱮ ᱡᱩᱫᱤ ᱜᱨᱤᱦᱚ ᱥᱤᱠᱠᱷᱚᱠ ᱡᱟᱦᱟᱸ ᱠᱚ ᱛᱟᱦᱮᱱ ᱠᱟᱱ ᱛᱟᱵᱚᱱᱟ ᱚᱲᱟᱜ ᱨᱮ, ᱴᱤᱪᱟᱨ ᱥᱮ ᱴᱤᱭᱩᱥᱚᱱ ᱴᱤᱪᱟᱨ, ᱱᱩᱠᱩ ᱠᱚᱣᱟᱜ ᱠᱟᱛᱷᱟ ᱟᱸᱡᱚᱢ ᱠᱟᱛᱮ ᱮᱵᱚᱝ ᱥᱤᱥᱴᱮᱢᱮᱴᱤᱠ ᱵᱷᱟᱵᱮ ᱨᱩᱴᱤᱱ ᱚᱱᱩᱡᱟᱭᱤ ᱠᱚ ᱯᱟᱲᱦᱟᱜ ᱢᱟ᱾ ᱟᱨ ᱱᱚᱝᱠᱟ ᱫᱚ ᱵᱟᱝ ᱡᱮ ᱯᱚᱨᱤᱠᱠᱷᱟ ᱞᱟᱦᱟᱨᱮ ᱤᱧ ᱯᱟᱲᱦᱟᱜ ᱟᱹᱧ ᱟᱹᱰᱤ ᱡᱳᱨ, ᱱᱚᱝᱠᱟ ᱞᱮᱠᱟ ᱯᱟᱲᱦᱟᱣ ᱞᱮᱠᱷᱟᱱ ᱫᱚ ᱵᱚᱦᱚᱜ ᱡᱮᱱᱚ ᱴᱷᱤᱠ ᱵᱟᱝ ᱛᱟᱦᱮᱱᱟ᱾ ᱪᱮᱫᱟᱜ ᱥᱮ ᱯᱚᱨᱤᱠᱠᱷᱟ ᱥᱚᱢᱚᱭ ᱵᱮᱥᱤ ᱢᱮᱱᱴᱟᱞᱤᱴᱤ ᱪᱟᱯ ᱦᱩᱭ ᱞᱮᱱᱠᱷᱟᱱ ᱯᱟᱲᱦᱟᱣ ᱢᱩᱠᱷᱚᱥᱛᱚ ᱡᱤᱱᱤᱥ ᱦᱚᱸ ᱦᱤᱲᱤᱧᱚᱜᱼᱟ᱾ ᱡᱮ ᱥᱤᱥᱴᱮᱢᱮᱴᱤᱠ ᱯᱨᱚᱛᱷᱚᱢ ᱠᱷᱚᱱ ᱠᱚ ᱯᱟᱲᱦᱟᱣ ᱞᱮᱱᱠᱷᱟᱱ ᱵᱷᱟᱜᱤ ᱥᱮᱫ ᱪᱟᱞᱟᱣ ᱜᱟᱱᱚᱜᱼᱟ᱾ ᱟᱨ ᱞᱟᱹᱴᱩ ᱠᱚᱣᱟᱜ ᱠᱟᱛᱷᱟ ᱚᱵᱚᱥᱥᱳᱭ ᱵᱚᱱ ᱟᱸᱡᱚᱢᱟ, ᱛᱟᱦᱚᱞᱮ ᱠᱷᱟᱱ ᱜᱮ ᱦᱚᱭᱛᱳ ᱢᱤᱫ ᱫᱤᱱ ᱢᱟᱱᱩᱥ ᱞᱮᱠᱟᱱ ᱢᱟᱱᱩᱥ, ᱦᱚᱲ ᱞᱮᱠᱟᱱ ᱦᱚᱲ ᱠᱚ ᱵᱮᱱᱟᱣ ᱫᱟᱲᱮᱭᱟᱜᱼᱟ᱾ ᱮᱠᱟᱞ, ᱮᱠᱟᱞ, ᱟᱹᱰᱤ ᱫᱟᱢᱟᱱ ᱠᱟᱛᱷᱟ, ᱟᱹᱰᱤ ᱡᱚᱛᱷᱟᱛ ᱠᱟᱛᱷᱟ᱾ ᱜᱚᱝᱠᱮ, ᱟᱢ ᱯᱷᱩᱴᱵᱚᱞ ᱤᱫᱤ ᱠᱟᱛᱮ ᱪᱮᱫ ᱫᱤᱥ ᱦᱩᱫᱤᱥ ᱮᱢ ᱮᱢᱟ ᱠᱚ ᱛᱟᱵᱚᱱᱟ ᱧᱮᱧᱮᱞᱤᱭᱟᱹ ᱠᱚ? ᱦᱮᱸ, ᱯᱷᱩᱴᱵᱚᱞ ᱤᱫᱤ ᱠᱟᱛᱮ ᱤᱧ ᱫᱚ ᱚᱸᱰᱮ ᱯᱷᱟᱥᱴ ᱨᱮᱜᱤᱧ ᱢᱮᱛᱟ ᱠᱚᱣᱟ, ᱯᱷᱩᱴᱵᱚᱞ ᱫᱚ ᱦᱩᱭᱩᱜ ᱠᱟᱱᱟ 2 ᱱᱚᱢᱵᱚᱨ ᱨᱮ ᱟᱨ ᱯᱚᱲᱟᱥᱩᱱᱟ ᱫᱚ 1 ᱱᱚᱢᱵᱚᱨ ᱨᱮ᱾ ᱯᱨᱚᱛᱮᱠ ᱫᱤᱱ ᱜᱮ ᱚᱱᱟ ᱡᱚᱠᱷᱚᱱ ᱯᱨᱮᱠᱴᱤᱥ ᱤᱧ ᱟᱨᱟᱢᱵᱚᱭᱟ, ᱚᱱᱟ ᱯᱨᱟᱨᱛᱷᱚᱱᱟ ᱢᱤᱫᱴᱮᱱ ᱦᱮᱱᱟᱜ ᱛᱤᱧᱟ, ᱚᱸᱰᱮ ᱜᱤᱧ ᱢᱮᱛᱟ ᱠᱚᱣᱟ, ᱠᱷᱮᱞᱟ ᱫᱷᱩᱞᱟ ᱫᱚ ᱦᱩᱭᱩᱜ ᱠᱟᱱᱟ 2 ᱱᱚᱢᱵᱚᱨ ᱨᱮ ᱟᱨ ᱯᱷᱩᱴᱵᱚᱞ ᱫᱚ ᱦᱩᱭᱩᱜ ᱠᱟᱱᱟ 1 ᱱᱚᱢᱵᱚᱨ᱾ ᱠᱷᱮᱞᱟ ᱫᱷᱩᱞᱟ ᱫᱚ ᱦᱩᱭᱩᱜ ᱠᱟᱱᱟ 2 ᱱᱚᱢᱵᱚᱨ ᱨᱮ ᱟᱨ ᱯᱚᱲᱟᱥᱩᱱᱟ ᱫᱚ ᱦᱩᱭᱩᱜ ᱠᱟᱱᱟ 1 ᱱᱚᱢᱵᱚᱨ ᱨᱮ᱾ 1 ᱱᱚᱢᱵᱚᱨ ᱨᱮ ᱯᱚᱲᱟᱥᱩᱱᱟᱭ ᱢᱮ, 2 ᱱᱚᱢᱵᱚᱨ ᱨᱮ ᱠᱷᱮᱞᱟ ᱫᱷᱩᱞᱟᱭ ᱢᱮ, ᱛᱚᱵᱮ ᱢᱚᱱ ᱢᱮᱡᱟᱡᱽ ᱵᱷᱟᱜᱤ ᱛᱟᱦᱮᱱᱟ᱾ ᱟᱨ ᱱᱤᱭᱟᱹ ᱫᱚᱧ ᱢᱮᱛᱟ ᱠᱚᱜᱮᱭᱟ, ᱡᱟᱛᱨᱟ, ᱯᱷᱟᱱᱥᱮᱱ, ᱯᱷᱩᱴᱵᱚᱞ ᱯᱞᱮᱭᱟᱨ ᱦᱚᱛᱮ ᱜᱮᱞᱮ ᱱᱚᱣᱟ ᱠᱚᱫᱚ ᱵᱟ ᱦᱚᱸᱜᱼᱚᱭ ᱢᱳᱵᱟᱭᱤᱞ ᱤᱭᱩᱡᱽ, ᱡᱮ ᱵᱷᱟᱜᱤ ᱫᱤᱠ ᱦᱚᱸ ᱦᱮᱱᱟᱜᱼᱟ, ᱠᱷᱟᱨᱟᱯ ᱫᱤᱠ ᱦᱚᱸ ᱦᱮᱱᱟᱜᱼᱟ᱾ ᱢᱳᱵᱟᱭᱤᱞ ᱛᱮᱦᱚᱸ ᱯᱟᱲᱦᱟᱣ ᱜᱟᱱᱚᱜ ᱠᱟᱱᱟ, ᱠᱤᱱᱛᱩ ᱟᱵᱟᱨ ᱠᱷᱟᱨᱟᱯ ᱮᱢ ᱧᱮᱞ ᱞᱮᱠᱷᱟᱡ ᱫᱚ ᱟᱢ ᱯᱞᱮᱭᱟᱨ ᱦᱚᱸ ᱵᱟᱢ ᱦᱩᱭᱩᱜᱼᱟ ᱟᱨ ᱱᱚᱣᱟ ᱥᱤᱠᱠᱷᱟ ᱡᱤᱵᱤ ᱦᱚᱸ ᱟᱢ ᱠᱚᱢᱚᱜ ᱛᱟᱢᱟ, ᱠᱷᱟᱨᱟᱯ ᱡᱩᱫᱤᱢ ᱤᱭᱩᱡᱽ ᱠᱮᱭᱟ᱾ ᱟᱨ ᱵᱷᱟᱜᱤᱭᱟᱜ ᱮᱢ ᱤᱭᱩᱡᱽ ᱞᱮᱠᱷᱟᱡ ᱛᱚᱵᱮ ᱵᱷᱟᱜᱤ ᱥᱮᱫ ᱜᱮᱢ ᱪᱟᱞᱟᱜᱼᱟ᱾ ᱱᱤᱭᱟᱹ ᱜᱮ ᱤᱧ ᱫᱚᱧ ᱢᱮᱛᱟ ᱠᱚᱣᱟ᱾ ᱟᱹᱰᱤ ᱟᱹᱰᱤ ᱥᱟᱨᱦᱟᱣ ᱜᱚᱝᱠᱮ, ᱩᱱ ᱜᱷᱟᱹᱲᱤᱡ ᱫᱟ ᱦᱩᱞ ᱱᱤᱭᱩᱡᱽ ᱨᱮ ᱚᱠᱛᱚ ᱮᱢ ᱠᱷᱟᱹᱛᱤᱨ ᱛᱮ ᱟᱨ ᱱᱩᱱᱟᱹᱜ ᱫᱟᱢᱟᱱ ᱠᱟᱛᱷᱟ, ᱟᱵᱮᱱᱟᱜ ᱠᱟᱛᱷᱟ ᱠᱚ ᱢᱮᱱ ᱦᱚᱛᱮᱡ ᱛᱮ ᱤᱧ ᱯᱟᱥᱴᱟ ᱥᱮᱫ ᱠᱷᱚᱱᱟᱜ, ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ ᱢᱟ ᱮᱱᱠᱷᱟᱱ ᱛᱤᱦᱤᱧ ᱞᱮᱠᱟ ᱫᱚ ᱡᱚᱦᱟᱨ ᱜᱮ᱾ ᱦᱮᱸ᱾